ᱢᱮᱱ ᱜᱟᱱᱚᱜᱼᱟ, ᱟᱹᱭᱤᱱ ᱫᱚ ᱡᱚᱛᱚ ᱦᱚᱲ ᱞᱟᱹᱜᱤᱫ ᱫᱚ ᱵᱟᱝ ᱜᱮ ᱥᱚᱢᱟᱱᱟ᱾ ᱠᱤᱥᱟᱹᱬ ᱦᱚᱲ ᱞᱟᱹᱜᱤᱫ ᱵᱷᱮᱜᱟᱨ ᱜᱮᱭᱟ, ᱨᱮᱸᱜᱮᱡ ᱦᱚᱲ ᱞᱟᱹᱜᱤᱫ ᱫᱚ ᱵᱷᱮᱜᱟᱨ ᱜᱮᱭᱟ᱾ ᱥᱟᱞᱟᱜ ᱫᱚ ᱵᱷᱟᱹᱜᱤ ᱜᱮ ᱥᱟᱹᱜᱟᱹᱭ ᱛᱟᱦᱮᱸ ᱠᱟᱱ ᱛᱟᱦᱮᱸᱫ, ᱡᱟᱶᱟᱭ ᱵᱟᱦᱨᱮ ᱛᱟᱦᱮᱸ ᱠᱟᱱ ᱛᱟᱦᱮᱸᱫ, ᱮᱱᱠᱷᱟᱱ ᱟᱹᱠᱤᱱ ᱜᱮ ᱜᱤᱫᱽᱨᱟᱹ ᱣᱤᱛ ᱧᱟᱛᱟᱛ ᱮᱨᱟ, ᱦᱚᱧᱦᱟᱨ, ᱚᱱᱟ ᱵᱷᱤᱛᱨᱤ ᱨᱮ ᱡᱩᱫᱤ ᱱᱮᱭᱟᱣ ᱠᱷᱟᱹᱯᱟᱹᱨᱤᱭᱟᱹ ᱠᱟᱱ ᱛᱮᱠᱚ, ᱚᱱᱠᱟ ᱨᱟᱹᱜᱤ ᱠᱟᱱ ᱛᱮᱠᱚ ᱜᱚᱡ ᱟᱠᱟᱫᱮ ᱜᱮᱪᱚ᱾ ᱢᱤᱫᱴᱤᱡ ᱦᱚᱲ ᱠᱟᱛᱮ ᱜᱚᱡ ᱠᱟᱛᱮ ᱟᱨᱚ ᱠᱚ ᱯᱟᱹᱥᱤ ᱜᱚᱡᱮ ᱠᱟᱱᱟ ᱥᱮ ᱯᱟᱹᱥᱤ ᱠᱮᱫᱮᱭᱟ ᱠᱚ᱾ ᱛᱮᱦᱮᱧ ᱛᱮ ᱢᱤᱫ ᱪᱟᱸᱫᱚ ᱦᱩᱭᱱᱟ, ᱢᱤᱫᱴᱤᱡ ᱟᱹᱰᱤ ᱦᱟᱦᱟᱲᱟ ᱵᱩᱡᱷᱟᱹᱜ ᱠᱟᱱᱟ᱾ ᱯᱩᱞᱤᱥ ᱯᱨᱚᱥᱟᱥᱚᱱᱤᱠ ᱛᱮᱦᱮᱧ ᱛᱮ ᱢᱤᱫ ᱪᱟᱸᱫᱚ ᱦᱩᱭ ᱠᱟᱱᱟ, ᱵᱟᱭ ᱛᱚᱫᱚᱱᱛᱚ ᱟᱠᱟᱫ᱾ ᱪᱮᱫ ᱱᱚᱣᱟ ᱫᱚ ᱟᱡᱟᱜ ᱫᱟᱭᱤᱛᱛᱚ ᱵᱟᱝ ᱠᱟᱱ ᱛᱟᱭᱟ? ᱜᱚᱢᱠᱮ, ᱱᱚᱣᱟ ᱡᱟᱦᱟᱸ ᱵᱤᱱ ᱞᱟᱹᱭ ᱡᱮ ᱜᱚᱡ ᱟᱠᱟᱫᱮᱭᱟ ᱠᱚ, ᱜᱚᱡ ᱠᱟᱛᱮ ᱠᱚ ᱯᱟᱹᱥᱤ ᱟᱠᱟᱫᱮᱭᱟ, ᱢᱮᱱᱠᱷᱟᱱ ᱚᱱᱟ ᱡᱟᱦᱟᱸ ᱜᱷᱚᱴᱚᱱᱟ ᱧᱮᱞᱚᱜ ᱠᱟᱱ ᱛᱟᱦᱮᱸ, ᱢᱤᱫᱴᱤᱡ ᱫᱟᱨᱮ ᱨᱮ ᱯᱟᱹᱥᱤ ᱠᱟᱱᱟᱭ ᱯᱩᱨᱟᱹ᱾ ᱢᱤᱫ ᱦᱚᱲ ᱪᱤᱠᱟᱹᱛᱮ ᱚᱸᱰᱮ ᱠᱚ ᱯᱟᱹᱥᱤᱭᱮᱭᱟ ᱢᱮᱱᱛᱮ? ᱢᱮᱱᱠᱷᱟᱱ ᱱᱚᱣᱟ ᱯᱟᱹᱥᱤ ᱜᱚᱡ ᱠᱮᱭᱟ ᱠᱚ, ᱢᱮᱱᱠᱷᱟᱱ ᱚᱲᱟᱜ ᱨᱮ᱾ ᱥᱟᱱᱟᱢ ᱠᱚ ᱡᱚᱦᱟᱨ, ᱤᱧ ᱥᱩᱵᱨᱚᱛ ᱠᱩᱢᱟᱨ᱾ ᱱᱤᱛᱚᱜ ᱟᱯᱮ ᱯᱮ ᱧᱮᱞᱮᱜᱼᱟ ᱵᱤᱨᱵᱟᱦᱟ ᱞᱟᱭᱤᱵᱷ ᱱᱤᱭᱩᱡᱽ ᱥᱟᱶᱛᱮ ᱵᱟᱞᱮ ᱥᱟᱠᱟᱢ ᱱᱤᱭᱩᱡᱽ, ᱡᱟᱦᱟᱸ ᱡᱚᱞᱮᱥᱚᱨ ᱵᱞᱚᱠ ᱨᱟᱭᱵᱚᱱᱤᱭᱟ ᱮᱨᱤᱭᱟ ᱨᱮ ᱡᱟᱦᱟᱸ ᱯᱩᱞᱤᱥ ᱥᱴᱮᱥᱚᱱ ᱢᱮᱱᱟᱜᱼᱟ, ᱛᱮᱦᱮᱧ ᱠᱚ ᱵᱤᱯᱷᱚᱞ ᱟᱠᱟᱱᱟ᱾ ᱡᱟᱦᱟᱸᱭ ᱟᱹᱫᱤᱵᱟᱹᱥᱤ ᱜᱟᱛᱟᱠ ᱨᱮᱱ ᱦᱚᱲ ᱠᱚ ᱚᱸᱰᱮ ᱠᱚ ᱪᱟᱞᱟᱜ ᱠᱟᱱᱟ, FIR ᱠᱚ ᱮᱢᱮᱜᱼᱟ, ᱢᱮᱱᱠᱷᱟᱱ ᱩᱱᱠᱩ ᱠᱚᱣᱟᱜ ᱡᱟᱦᱟᱸ FIR ᱮᱢ ᱨᱮᱜᱮ ᱛᱟᱦᱮᱱ ᱠᱟᱱᱟ, ᱢᱮᱱᱠᱷᱟᱱ ᱪᱮᱫ ᱦᱚᱸ ᱵᱟᱝ ᱠᱟᱨᱡᱚᱠᱟᱨᱤ ᱠᱟᱱᱟ᱾ ᱡᱟᱦᱟᱸᱭ ᱟᱹᱫᱤᱵᱟᱹᱥᱤ ᱜᱟᱛᱟᱠ ᱨᱮᱱ ᱦᱚᱲ ᱠᱚ ᱱᱮᱭᱟᱭ ᱵᱟᱝ ᱠᱚ ᱮᱢ ᱫᱟᱲᱮᱭᱟᱜ ᱠᱟᱱᱟ᱾ ᱱᱚᱝᱠᱟᱱᱟᱜ ᱪᱤᱛᱟᱹᱨ ᱧᱮᱞ ᱧᱟᱢ ᱟᱠᱟᱱᱟ ᱨᱟᱭᱵᱚᱱᱤᱭᱟ ᱯᱩᱞᱤᱥ ᱥᱴᱮᱥᱚᱱ ᱨᱮ᱾ ᱪᱟᱞᱟᱣᱮᱱ ᱢᱤᱫᱴᱤᱡ ᱜᱷᱚᱴᱚᱱᱟ ᱜᱷᱚᱴᱟᱣ ᱞᱮᱱ ᱛᱟᱦᱮᱸᱫ, ᱢᱤᱫᱴᱤᱡ ᱠᱩᱲᱤ ᱦᱚᱯᱚᱱ ᱜᱚᱡ ᱠᱟᱛᱮ ᱫᱟᱨᱮ ᱨᱮᱠᱚ ᱟᱠᱟ ᱜᱤᱰᱤ ᱠᱮᱫᱮᱭᱟ᱾ ᱢᱮᱱᱠᱷᱟᱱ ᱚᱱᱟ ᱠᱚ ᱵᱟᱵᱚᱫ ᱛᱮ ᱱᱩᱠᱩ ᱡᱟᱦᱟᱸᱭ ᱯᱷᱮᱢᱤᱞᱤ ᱦᱚᱲ ᱠᱚ ᱪᱟᱞᱟᱣ ᱠᱟᱛᱮ FIR ᱠᱚ ᱮᱢ ᱠᱮᱜᱼᱟ ᱨᱟᱭᱵᱚᱱᱤᱭᱟ ᱯᱩᱞᱤᱥ ᱥᱴᱮᱥᱚᱱ ᱨᱮ᱾ ᱢᱮᱱᱠᱷᱟᱱ ᱮᱢ ᱠᱟᱛᱮ ᱛᱮᱦᱮᱧ ᱛᱮ ᱢᱤᱫ ᱪᱟᱸᱫᱚ ᱦᱩᱭᱱᱟ, ᱪᱮᱫ ᱦᱚᱸ ᱱᱩᱠᱩ ᱱᱮᱭᱟᱭ ᱵᱟᱝ ᱠᱚ ᱧᱟᱢᱟ᱾ ᱪᱮᱫᱟᱜ, ᱪᱮᱫ ᱠᱷᱟᱹᱛᱤᱨ ᱵᱟᱝᱟ, ᱱᱚᱣᱟ ᱢᱟ ᱟᱹᱰᱤ ᱢᱟᱨᱟᱝ ᱠᱩᱠᱞᱤ ᱠᱟᱱᱟ ᱛᱮᱦᱮᱧ ᱞᱮᱠᱟᱱᱟᱜ ᱫᱤᱱ ᱨᱮ᱾ ᱟᱨ ᱱᱚᱣᱟ ᱦᱚᱸ ᱠᱟᱛᱷᱟ ᱠᱷᱚᱱᱟᱜ ᱵᱟᱰᱟᱭ ᱧᱟᱢ ᱟᱠᱟᱱᱟ, ᱨᱟᱭᱵᱚᱱᱤᱭᱟ ᱯᱩᱞᱤᱥ ᱥᱴᱮᱥᱚᱱ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱛᱟᱠ ᱨᱮᱱ ᱦᱚᱲ ᱚᱸᱰᱮ FIR ᱠᱚ ᱮᱢ ᱟᱠᱟᱫᱼᱟ, ᱚᱸᱰᱮ ᱚᱵᱷᱤᱡᱳᱜᱽ ᱠᱚ ᱮᱢ ᱟᱠᱟᱫᱼᱟ, ᱱᱤᱛ ᱫᱷᱟᱹᱵᱤᱡ ᱛᱮ ᱚᱠᱚᱭ ᱟᱹᱫᱤᱵᱟᱹᱥᱤ ᱜᱟᱛᱟᱠ ᱨᱮᱱ ᱦᱚᱲ ᱦᱚᱸ ᱱᱮᱭᱟᱭ ᱵᱟᱝ ᱠᱚ ᱧᱟᱢ ᱟᱠᱟᱫᱼᱟ᱾ ᱛᱮ ᱱᱚᱣᱟ ᱢᱤᱫᱴᱤᱡ ᱠᱮᱥ ᱫᱚ ᱵᱟᱝ ᱠᱟᱱᱟ, ᱟᱹᱰᱤ ᱟᱭᱢᱟ ᱜᱟᱱ ᱜᱚᱴᱟᱝ ᱠᱮᱥ ᱠᱟᱱᱟ᱾ ᱡᱟᱦᱟᱸ ᱞᱮᱠᱟ ᱱᱚᱣᱟ ᱡᱟᱦᱟᱸ ᱯᱷᱳᱴᱳ ᱪᱤᱛᱟᱹᱨ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱡᱟᱦᱟᱸ ᱨᱟᱭᱵᱚᱱᱤᱭᱟ ᱮᱨᱤᱭᱟ ᱨᱮᱱᱟᱜ ᱯᱷᱳᱴᱳ ᱪᱤᱛᱟᱹᱨ ᱠᱟᱱᱟ, ᱡᱟᱦᱟᱸ ᱨᱟᱱᱤ ᱴᱩᱰᱩᱭ ᱯᱟᱹᱥᱤ ᱜᱚᱡ ᱟᱠᱟᱱᱟ᱾ ᱟᱡ ᱡᱟᱶᱟᱭ ᱧᱩᱛᱩᱢ ᱫᱚ ᱠᱷᱤᱞᱩ ᱴᱩᱰᱩ᱾ ᱡᱟᱦᱟᱸ ᱟᱡ ᱫᱟᱫᱟ ᱢᱮᱱᱟᱭᱟ, ᱨᱟᱱᱤ ᱴᱩᱰᱩ ᱟᱡ ᱫᱟᱫᱟ ᱯᱟᱞᱴᱚᱱ ᱦᱮᱢᱵᱨᱚᱢ ᱜᱚᱢᱠᱮ ᱛᱟᱹᱠᱤᱱ᱾ ᱩᱱᱠᱤᱱᱟᱜ ᱚᱲᱟᱜ ᱫᱚ ᱨᱟᱥᱚ ᱜᱳᱵᱤᱱᱫᱚᱯᱩᱨ ᱵᱞᱚᱠ ᱨᱮ, ᱟᱨ ᱩᱱᱠᱤᱱ ᱫᱚ ᱨᱟᱭᱵᱚᱱᱤᱭᱟ ᱛᱷᱟᱱᱟ ᱟᱱᱰᱟᱨ ᱛᱮ ᱪᱟᱞᱟᱜ ᱠᱟᱱᱟ ᱠᱷᱮᱨᱠᱩᱲ ᱟᱹᱛᱩ ᱨᱮ ᱩᱱᱠᱤᱱ ᱢᱮᱥᱨᱟ ᱠᱤᱱ ᱡᱟᱶᱟᱭ ᱞᱮᱱ ᱛᱟᱦᱮᱸᱫ᱾ ᱢᱤᱫ ᱪᱟᱸᱫᱚ ᱦᱩᱭᱱᱟ, ᱱᱩᱠᱤᱱ ᱱᱮᱭᱟᱭ ᱵᱟᱝ ᱠᱤᱱ ᱧᱟᱢ ᱫᱟᱲᱮᱭᱟᱜ ᱠᱟᱱᱟ᱾ ᱡᱟᱶᱟᱭ ᱠᱚᱲᱟ ᱫᱚ ᱵᱟᱦᱨᱮ ᱫᱤᱥᱚᱢ ᱨᱮ ᱠᱟᱹᱢᱤ ᱪᱟᱞᱟᱣ ᱞᱮᱱ ᱛᱟᱦᱮᱸᱫ᱾ ᱩᱱ ᱚᱠᱛᱚ ᱨᱮᱜᱮ ᱡᱟᱦᱟᱸ ᱞᱮᱠᱟ ᱱᱚᱣᱟ ᱜᱷᱚᱴᱚᱱ ᱜᱷᱚᱴᱟᱣ ᱠᱟᱱᱟ, ᱟᱨᱚ ᱠᱟᱛᱷᱟ ᱠᱷᱚᱱᱟᱜ ᱵᱟᱰᱟᱭ ᱧᱟᱢ ᱟᱠᱟᱱᱟ, ᱨᱟᱱᱤ ᱴᱩᱰᱩ ᱨᱤᱱ ᱫᱚ ᱵᱟᱨᱭᱟ ᱛᱟᱭ ᱜᱤᱫᱽᱨᱟᱹ, ᱢᱟᱨᱟᱝᱤᱡ ᱫᱚ ᱠᱩᱲᱤ ᱜᱤᱫᱽᱨᱟᱹ ᱟᱨ ᱦᱩᱰᱤᱧ ᱫᱚ ᱠᱚᱲᱟ ᱜᱤᱫᱽᱨᱟᱹ᱾ ᱢᱮᱱᱠᱷᱟᱱ ᱱᱚᱣᱟ ᱛᱤᱨᱮ ᱜᱚᱡ ᱮᱱᱟ, ᱱᱚᱣᱟ ᱠᱟᱛᱷᱟ ᱠᱷᱚᱱᱟᱜ ᱵᱟᱰᱟᱭ ᱠᱟᱱᱟ, ᱡᱟᱦᱟᱸ ᱫᱚᱛᱚ ᱵᱷᱤᱛᱤᱨ ᱨᱮ, ᱚᱱᱟ ᱵᱷᱤᱛᱤᱨ ᱨᱮ ᱯᱷᱳᱱ ᱢᱮᱱᱟᱜᱼᱟ᱾ ᱢᱮᱱᱠᱷᱟᱱ ᱡᱟᱦᱟᱸ ᱦᱚᱴᱚᱜ ᱨᱮᱱᱟᱜ ᱫᱟᱜᱚ ᱡᱟᱦᱟᱸ ᱛᱟᱦᱮᱸ ᱞᱮᱱ ᱛᱟᱦᱮᱸᱫ, ᱚᱱᱟ ᱦᱚᱸ ᱵᱟᱵᱟᱨ ᱜᱚᱴᱟᱝ ᱫᱟᱜᱚ᱾ ᱢᱮᱱᱫᱚ ᱯᱩᱭᱞᱩ ᱠᱟᱭ ᱛᱮᱠᱚ ᱞᱤᱸᱵᱩᱫ ᱜᱚᱡ ᱟᱠᱟᱫᱮᱭᱟ, ᱤᱱᱟᱹ ᱛᱟᱭᱚᱢ ᱫᱚᱠᱚ ᱯᱟᱹᱥᱤ ᱟᱠᱟᱫᱮᱭᱟ᱾ ᱚᱱᱟ ᱠᱚ ᱥᱟᱶᱛᱮ ᱡᱟᱦᱟᱸ ᱡᱟᱸᱜᱟ ᱨᱮᱱᱟᱜ ᱡᱟᱦᱟᱸ ᱪᱤᱱᱦᱟᱹ ᱧᱮᱞᱚᱜ ᱠᱟᱱᱟ, ᱢᱟᱭᱟᱢ ᱩᱰᱩᱠ ᱟᱠᱟᱱ ᱛᱟᱭᱟ᱾ ᱢᱮᱱᱠᱷᱟᱱ ᱢᱤᱫ ᱦᱚᱲ ᱯᱟᱹᱥᱤ ᱜᱚᱡ ᱮᱱᱟ, ᱪᱤᱠᱟᱹᱛᱮ ᱢᱟᱭᱟᱢ ᱩᱰᱩᱠᱚᱜ ᱛᱟᱭᱟ ᱡᱟᱸᱜᱟ ᱠᱷᱚᱱᱟᱜ? ᱚᱱᱟ ᱠᱚ ᱥᱟᱶᱛᱮ ᱢᱤᱫ ᱦᱚᱲ ᱯᱟᱹᱥᱤ ᱜᱚᱡᱚᱜᱼᱟ, ᱢᱮᱱᱠᱷᱟᱱ ᱩᱵ ᱫᱚ ᱯᱩᱨᱟᱹ ᱡᱟᱦᱟᱸ ᱪᱷᱚᱴᱯᱚᱴ ᱛᱮᱜᱮ ᱩᱵ ᱠᱚᱫᱚ ᱡᱟᱦᱟᱸ ᱛᱤᱱᱟᱹᱜ ᱴᱟᱭᱤᱴ ᱜᱮ ᱯᱩᱨᱟᱹ ᱨᱚᱫ ᱠᱚᱜᱼᱟ, ᱢᱮᱱᱠᱷᱟᱱ ᱫᱚ ᱚᱱᱟ ᱩᱵ ᱠᱚᱫᱚ ᱯᱩᱨᱟᱹ ᱡᱟᱦᱟᱸ ᱧᱩᱨ ᱪᱟᱵᱟᱜ ᱛᱟᱭᱟ, ᱡᱟᱦᱟᱸ ᱞᱮᱠᱟ ᱚᱱᱟ ᱡᱟᱦᱟᱸ ᱥᱩᱫ ᱫᱚ ᱨᱟᱲᱟᱜ ᱛᱟᱭᱟ᱾ ᱱᱚᱣᱟ ᱯᱟᱹᱥᱤ ᱜᱚᱡ ᱨᱮᱱᱟᱜ ᱜᱷᱚᱴᱚᱱᱟ ᱡᱟᱦᱟᱸ ᱱᱚᱣᱟ ᱪᱤᱛᱟᱹᱨ ᱯᱩᱨᱟᱹ ᱟᱹᱰᱤ ᱦᱟᱦᱟᱲᱟ ᱜᱮ ᱧᱮᱞᱚᱜ ᱠᱟᱱ ᱛᱟᱦᱮᱸᱫ᱾ ᱱᱚᱣᱟ ᱪᱤᱛᱟᱹᱨ ᱠᱚ ᱤᱧ ᱱᱚᱣᱟ ᱤᱭᱩᱴᱩᱵᱽ ᱨᱮ ᱤᱧ ᱵᱟᱹᱧ ᱫᱚᱨᱥᱟᱣ ᱫᱟᱲᱮᱭᱟᱯᱮᱭᱟ, ᱡᱮᱦᱮᱛᱩ ᱤᱭᱩᱴᱩᱵᱽ ᱨᱮᱱᱟᱜ ᱟᱹᱰᱤ ᱜᱟᱱ ᱜᱟᱭᱤᱰᱞᱟᱭᱤᱱ ᱟᱹᱰᱤ ᱜᱟᱱ ᱥᱴᱨᱤᱠᱴ ᱜᱮᱭᱟ᱾ ᱢᱮᱱᱠᱷᱟᱱ ᱱᱚᱣᱟ ᱠᱚ ᱵᱟᱵᱚᱫ ᱛᱮ ᱟᱵᱚ ᱥᱟᱞᱟᱜ ᱛᱮ ᱱᱤᱛᱚᱜ ᱠᱨᱤᱥᱱᱟ ᱢᱮᱱᱟᱜ ᱠᱤᱱᱟ᱾ ᱠᱨᱤᱥᱱᱟ, ᱱᱚᱣᱟ ᱡᱟᱦᱟᱸ ᱯᱟᱹᱥᱤ ᱜᱚᱡ ᱨᱮᱱᱟᱜ ᱜᱷᱚᱴᱚᱱᱟ, ᱛᱮᱦᱮᱧ ᱢᱤᱫ ᱦᱚᱲ ᱦᱚᱴᱚᱜ ᱨᱮ ᱵᱟᱨᱭᱟ ᱵᱟᱨᱭᱟ ᱫᱟᱜᱚ ᱢᱮᱱᱟᱜ ᱛᱟᱭᱟ, ᱞᱤᱢᱵᱩᱨ ᱜᱚᱡ ᱠᱟᱫᱮᱭᱟ, ᱤᱱᱟᱹ ᱛᱟᱭᱚᱢ ᱫᱚᱠᱚ ᱯᱟᱹᱥᱤ ᱜᱚᱡ ᱠᱟᱫᱮᱭᱟ, ᱱᱚᱝᱠᱟᱱᱟᱜ ᱡᱟᱦᱟᱸ ᱥᱚᱱᱫᱮᱦᱚ ᱵᱟᱲᱟᱭᱚᱜ ᱠᱟᱱ ᱛᱟᱦᱮᱸᱫ᱾ ᱢᱮᱱᱠᱷᱟᱱ ᱱᱚᱣᱟ ᱠᱚ ᱵᱟᱵᱚᱫ ᱛᱮ ᱪᱮᱫ ᱮᱢ ᱞᱟᱹᱭᱟ? ᱡᱟᱦᱟᱸ ᱞᱮᱠᱟ ᱱᱤᱛᱚᱜ ᱫᱷᱟᱹᱨᱤᱡ ᱛᱮ ᱡᱟᱦᱟᱸ ᱛᱤᱱᱟᱹᱝ ᱜᱷᱚᱴᱚᱱ ᱡᱟᱦᱟᱸ ᱞᱮᱠᱟ ᱦᱮᱡ ᱮᱱᱟ, ᱢᱮᱱᱫᱚ ᱢᱤᱫ ᱪᱟᱸᱫᱳ ᱦᱩᱭᱩᱜ ᱠᱟᱱᱟ, ᱱᱤᱛ ᱫᱷᱟᱹᱨᱤᱡ ᱛᱮ ᱯᱩᱞᱤᱥ ᱯᱨᱚᱥᱟᱥᱚᱱ ᱚᱱᱠᱟᱱᱟᱜ ᱠᱟᱹᱢᱤ ᱦᱚᱨᱟ, ᱢᱮᱱᱫᱚ ᱧᱮᱞ ᱡᱚᱝ ᱞᱮᱠᱟᱱᱟᱜ ᱠᱟᱹᱢᱤ ᱦᱚᱨᱟ ᱵᱟᱝ ᱧᱮᱞᱚᱜᱚᱜ ᱠᱟᱱᱟ᱾ ᱢᱮᱱᱫᱚ ᱱᱚᱣᱟ ᱠᱚ ᱱᱮᱜᱽᱞᱤᱡᱮᱱᱥ ᱪᱮᱫᱟᱜ ᱦᱩᱭᱩᱜ ᱠᱟᱱᱟ? ᱱᱚᱣᱟ ᱢᱟ ᱥᱩᱨ ᱫᱤᱱ ᱨᱮᱵᱚᱱ ᱧᱮᱞ ᱞᱮᱫ ᱠᱟᱱᱟ, ᱡᱟᱦᱟᱸ ᱞᱮᱠᱟ ᱠᱮᱣᱚᱱᱡᱷᱚᱨ ᱨᱮ ᱢᱤᱫ MLA ᱛᱟᱦᱮᱸ ᱠᱟᱱᱟ, ᱢᱮᱱᱫᱚ ᱢᱳᱦᱚᱱ ᱪᱚᱨᱚᱱ ᱢᱟᱹᱡᱷᱤ ᱜᱚᱢᱠᱮ ᱛᱤᱠᱤᱱ᱾ ᱩᱱ ᱚᱠᱛᱚ ᱨᱮ ᱢᱤᱫᱴᱟᱝ ᱱᱚᱝᱠᱟᱱᱟᱜ ᱪᱤᱛᱟᱹᱨ ᱦᱚᱸ ᱧᱮᱞ ᱞᱮᱱᱟ ᱡᱮ ᱚᱱᱠᱟ ᱢᱤᱥᱵᱤᱦᱮᱵᱽ ᱥᱮ ᱛᱮᱦᱮᱧ ᱯᱟᱵᱽᱞᱤᱠ ᱠᱚᱫᱚ, ᱟᱹᱫᱤᱵᱟᱹᱥᱤ ᱦᱚᱲ ᱠᱚ ᱡᱟᱦᱟᱸ ᱛᱤᱱᱟᱹᱜ ᱢᱮᱱᱟᱜ ᱠᱚᱣᱟ, ᱥᱮ ᱯᱩᱞᱤᱥ ᱠᱚᱫᱚ ᱱᱩᱠᱩ ᱫᱚ ᱵᱟᱝ ᱠᱚ ᱠᱷᱮᱥᱚᱢ ᱟᱠᱚᱣᱟ, ᱵᱟᱝ ᱠᱚ ᱠᱷᱟᱹᱛᱤᱨ ᱟᱠᱚᱣᱟ᱾ ᱟᱨ ᱚᱱᱟ ᱠᱷᱟᱹᱛᱤᱨ ᱵᱟᱝ ᱠᱚ ᱠᱷᱮᱥᱚᱢ ᱟᱠᱚᱣᱟ, ᱡᱮᱦᱮᱛᱩ ᱱᱩᱠᱩ ᱫᱚ ᱚᱞ ᱯᱟᱲᱦᱟᱣ ᱛᱮ ᱠᱮᱴᱮᱡ ᱵᱟᱹᱱᱩᱜ ᱠᱚᱣᱟ, ᱥᱮ ᱛᱮᱦᱮᱧ ᱠᱟᱹᱣᱰᱤ ᱢᱩᱨᱟᱹᱭ ᱛᱮᱦᱚᱸ, ᱴᱟᱠᱟ ᱯᱩᱭᱥᱟᱹ ᱛᱮᱦᱚᱸ ᱠᱮᱴᱮᱡ ᱵᱟᱝ ᱠᱚ ᱛᱟᱦᱮᱱᱟ᱾ ᱚᱱᱟ ᱤᱫᱤ ᱠᱟᱛᱮ ᱱᱩᱠᱩ ᱠᱚᱣᱟᱜ ᱠᱮᱥ ᱫᱚ ᱩᱱᱟᱹᱜ ᱜᱩᱨᱩᱛᱚ ᱥᱮ ᱩᱱᱟᱹᱜ ᱤᱢᱯᱚᱨᱴᱮᱱᱴ ᱫᱚ ᱵᱟᱝ ᱦᱩᱭ ᱠᱚᱜᱼᱟ᱾ ᱡᱩᱫᱤ ᱱᱚᱣᱟ ᱠᱮᱥ ᱢᱤᱫᱴᱟᱝ MLA ᱭᱟᱜ ᱦᱩᱭ ᱠᱚᱜᱼᱟ, ᱦᱩᱭ ᱫᱟᱲᱮᱭᱟᱜᱼᱟ ᱱᱚᱣᱟ ᱫᱚ ᱢᱤᱫᱴᱟᱝ ᱞᱟᱲᱟᱣ ᱞᱮᱠᱟ, ᱧᱮᱞ ᱡᱚᱝ ᱞᱮᱠᱟᱱ ᱠᱟᱹᱢᱤ ᱦᱚᱨᱟ ᱧᱮᱞ ᱠᱚᱜᱼᱟ, ᱱᱚᱣᱟ ᱛᱮᱦᱮᱧ ᱥᱟᱱᱟᱢ ᱞᱮᱠᱟᱱᱟᱜ ᱪᱟᱨᱪᱟ ᱨᱮ ᱦᱮᱡ ᱠᱚᱜᱼᱟ᱾ ᱛᱚᱵᱮ ᱡᱮᱦᱮᱛᱩ ᱢᱤᱫᱴᱟᱝ ᱨᱮᱸᱜᱮᱡ ᱚᱲᱟᱜ ᱨᱮᱱᱟᱜ ᱯᱚᱨᱤᱵᱟᱨ ᱨᱮᱱᱟᱜ ᱜᱷᱚᱴᱚᱱ ᱠᱟᱱᱟ, ᱚᱱᱟ ᱠᱷᱟᱹᱛᱤᱨ ᱱᱚᱣᱟ ᱠᱚᱫᱚ ᱥᱟᱢᱱᱟ ᱛᱮ ᱵᱟᱝ ᱦᱤᱡᱩᱜᱼᱟ ᱥᱮ ᱢᱤᱰᱤᱭᱟ ᱠᱚ ᱱᱚᱣᱟ ᱞᱟᱭᱤᱱ ᱛᱮ ᱵᱟᱝ ᱠᱚ ᱟᱹᱜᱩᱭᱟ᱾ ᱟᱫᱚ ᱛᱮᱦᱮᱧ ᱟᱹᱰᱤ ᱫᱩᱠ ᱨᱮᱱᱟᱜ ᱠᱟᱛᱷᱟ ᱠᱟᱱᱟ ᱱᱚᱣᱟ ᱫᱚ, ᱡᱮ ᱛᱮᱦᱮᱧ ᱱᱚᱣᱟ ᱠᱚ ᱪᱮᱛᱟᱱ ᱨᱮᱦᱚᱸ ᱥᱚᱨᱠᱟᱨ ᱠᱟᱹᱢᱤ ᱨᱮᱱᱟᱜ ᱡᱟᱦᱟᱸ ᱞᱮᱠᱟ ᱱᱤᱛᱚᱜ ᱨᱚᱲ ᱠᱟᱱᱟ, ᱡᱟᱦᱟᱸ ᱞᱮᱠᱟ ᱵᱚᱱ ᱢᱮᱱ ᱜᱚᱫᱟ ᱥᱤᱨᱟᱹ ᱢᱚᱱᱛᱨᱤ ᱟᱹᱫᱤᱵᱟᱹᱥᱤ ᱜᱟᱛᱟᱠ ᱵᱮᱱᱟᱣ ᱟᱠᱟᱱᱟ, ᱯᱩᱞᱤᱥ ᱵᱤᱵᱷᱟᱜᱽ ᱨᱮ ᱱᱚᱣᱟ ᱠᱚ ᱟᱞᱚ ᱦᱩᱭᱩᱜ ᱢᱟ, ᱫᱩᱥᱨᱟᱹ ᱛᱮ ᱪᱮᱫ ᱱᱮᱜᱽᱞᱤᱡᱮᱱᱥ ᱟᱞᱚ ᱦᱩᱭᱩᱜ ᱠᱷᱟᱹᱛᱤᱨ ᱛᱮ ᱱᱤᱛᱚᱜ ᱠᱟᱹᱢᱤ ᱦᱚᱨᱟ ᱥᱟᱯᱲᱟᱣᱮᱫᱼᱟ᱾ ᱛᱚᱵᱮ ᱮᱱᱦᱚᱸ ᱧᱮᱞᱚᱜᱚᱜ ᱠᱟᱱ ᱜᱮᱭᱟ, ᱡᱟᱦᱟᱸ ᱯᱷᱚᱞᱚ ᱨᱮ ᱱᱤᱛᱚᱜ ᱫᱷᱟᱹᱨᱤᱡ ᱦᱚᱸ ᱟᱹᱫᱤᱵᱟᱹᱥᱤ ᱴᱷᱮᱱ ᱫᱚ ᱴᱷᱤᱠ ᱫᱷᱟᱨᱟᱛᱮ ᱢᱤᱫᱴᱟᱝ ᱥᱩᱵᱤᱫᱷᱟ ᱪᱮ ᱢᱤᱫᱴᱟᱝ ᱡᱟᱦᱟᱸ ᱞᱮᱠᱟ ᱚᱫᱷᱤᱠᱟᱨ ᱧᱟᱢ ᱠᱟᱛᱷᱟ ᱪᱮ ᱡᱟᱦᱟᱸ ᱛᱤᱱᱟᱹᱜ ᱜᱮ ᱠᱟᱹᱢᱤ ᱚᱠᱛᱚ ᱡᱟᱦᱟᱸ ᱡᱤᱱᱤᱥ ᱧᱟᱢ, ᱚᱱᱟ ᱠᱚᱫᱚ ᱴᱷᱤᱠ ᱴᱷᱟᱠ ᱵᱟᱝ ᱠᱚ ᱧᱟᱢ ᱫᱟᱲᱮᱭᱟᱜ ᱠᱟᱱᱟ᱾ ᱪᱮᱫᱟᱜ ᱥᱮ ᱱᱚᱣᱟ ᱡᱟᱦᱟᱸ ᱜᱚᱡ ᱠᱟᱛᱷᱟ ᱢᱟᱵᱚᱱ ᱵᱟᱲᱟᱭ ᱜᱮᱭᱟ᱾ ᱛᱚᱵᱮ ᱱᱚᱣᱟ ᱱᱮᱜᱽᱞᱤᱡᱮᱱᱥᱤ ᱠᱤᱪᱷᱩ ᱛᱟᱦᱮᱱ ᱠᱟᱱ ᱜᱮᱭᱟ, ᱠᱤᱪᱷᱩ ᱵᱷᱤᱛᱤᱨ ᱨᱮ ᱱᱚᱣᱟ ᱨᱮᱱᱟᱜ ᱵᱷᱤᱛᱤᱨ ᱠᱚᱲᱟ ᱠᱟᱨᱱᱟᱢᱟ ᱛᱟᱦᱮᱸ ᱠᱟᱱᱟ᱾ ᱫᱤᱭᱮ ᱱᱚᱣᱟ ᱦᱚᱸ ᱟᱹᱵᱤᱱ, ᱟᱢᱟᱜ ᱞᱟᱹᱭ ᱫᱚ ᱱᱚᱣᱟ ᱫᱚ ᱦᱩᱭᱩᱜ ᱠᱟᱱᱟ ᱯᱚᱞᱤᱴᱤᱠᱥ ᱠᱤᱪᱷᱩ ᱤᱱᱵᱷᱚᱞᱵᱷ ᱢᱮᱱᱟᱜ ᱠᱚᱣᱟ ᱥᱮ ᱪᱮᱫ ᱞᱮᱠᱟ ᱱᱚᱣᱟ? ᱦᱩᱭ ᱫᱟᱲᱮᱭᱟᱜᱼᱟ ᱱᱚᱝᱠᱟᱱᱟᱜ, ᱚᱱᱟ ᱯᱩᱨᱟᱹ ᱢᱟ ᱵᱟᱝᱵᱚᱱ ᱢᱮᱱ ᱫᱟᱲᱮᱭᱟᱜ ᱠᱟᱱᱟ, ᱦᱩᱭ ᱫᱟᱲᱮᱭᱟᱜᱼᱟ ᱱᱚᱝᱠᱟᱱᱟᱜ ᱦᱚᱸ ᱥᱚᱱᱫᱮᱦᱚᱜ ᱠᱟᱱᱟ᱾ ᱪᱮᱫᱟᱜ ᱥᱮ ᱢᱤᱫᱴᱟᱝ ᱡᱤᱱᱤᱥ ᱫᱚ ᱮᱢᱟᱨᱡᱮᱱᱥᱤ ᱠᱟᱱᱟ, ᱡᱟᱦᱟᱸ ᱱᱚᱣᱟ ᱠᱚᱫᱚ ᱠᱟᱱᱟ, ᱟᱨ ᱜᱚᱡ ᱛᱟᱭᱚᱢ ᱚᱱᱟ ᱫᱚ ᱤᱱᱵᱷᱮᱥᱴᱤᱜᱮᱥᱚᱱ ᱛᱟᱭᱚᱢ ᱚᱱᱟ 30 ᱫᱤᱱ ᱵᱷᱤᱛᱤᱨ ᱨᱮᱜᱮ ᱮᱢ ᱨᱮᱱᱟᱜ ᱠᱟᱛᱷᱟ᱾ ᱛᱚᱵᱮ ᱛᱮᱦᱮᱧ ᱫᱷᱟᱹᱨᱤᱡ ᱛᱮ ᱢᱤᱫ ᱪᱟᱸᱫᱳ ᱦᱩᱭ ᱯᱩᱨᱟᱹᱣᱮᱱ ᱨᱮᱦᱚᱸ ᱱᱟᱜ ᱱᱤᱛ ᱫᱷᱟᱹᱨᱤᱡ ᱛᱮᱦᱚᱸ ᱯᱩᱞᱤᱥ ᱯᱟᱦᱴᱟ ᱠᱷᱚᱱ ᱚᱱᱠᱟ ᱴᱷᱚᱥ ᱛᱚᱫᱚᱱᱛᱚ ᱫᱚ ᱵᱟᱝ ᱧᱮᱞ ᱧᱟᱢ ᱟᱠᱟᱱᱟ᱾ ᱮᱠᱟᱞ, ᱱᱚᱣᱟ ᱡᱟᱦᱟᱸ ᱜᱷᱚᱴᱚᱱᱟ ᱜᱷᱚᱴᱟᱣ ᱞᱮᱱ ᱛᱟᱦᱮᱸᱫ, ᱢᱤᱫ ᱪᱟᱸᱫᱚ ᱦᱩᱭᱱᱟ, ᱢᱮᱱᱫᱚ ᱪᱟᱞᱟᱣ 24 ᱮᱯᱨᱤᱞ ᱨᱮ, ᱢᱮᱱᱫᱚ ᱛᱮᱦᱮᱧ ᱫᱚ 26 ᱢᱮ ᱠᱟᱱᱟ᱾ ᱢᱤᱫ ᱪᱟᱸᱫᱚ ᱯᱚᱞᱚᱢ ᱟᱠᱟᱱ ᱨᱮᱦᱚᱸ ᱢᱤᱫᱴᱟᱝ ᱠᱮᱥ ᱫᱚ 24 ᱜᱷᱚᱱᱴᱟ ᱵᱷᱤᱛᱤᱨ ᱨᱮ ᱡᱟᱦᱟᱸ ᱞᱮᱠᱟ ᱯᱩᱞᱤᱥ ᱛᱚᱫᱚᱱᱛᱚ ᱠᱟᱛᱮ ᱥᱟᱭᱮᱱᱴᱤᱯᱷᱤᱠᱮᱥᱚᱱ ᱴᱤᱢ ᱤᱫᱤ ᱠᱟᱛᱮ ᱯᱩᱨᱟᱹ ᱠᱮᱥ ᱮ ᱨᱮᱡᱤᱥᱴᱟᱨᱟ᱾ ᱢᱮᱱᱫᱚ FIR copy ᱠᱚ ᱱᱩᱠᱩ ᱮᱢᱟ ᱠᱚᱣᱟ᱾ ᱢᱤᱫ ᱪᱟᱸᱫᱚ ᱦᱩᱭᱮᱱ ᱨᱮᱦᱚᱸ ᱛᱮᱦᱮᱧ FIR copy ᱱᱩᱠᱩ ᱵᱟᱝ ᱠᱚ ᱮᱢ ᱟᱠᱟᱫ ᱠᱚᱣᱟ᱾ ᱩᱱᱠᱩ ᱡᱟᱦᱟᱸ ᱛᱤᱱᱟᱹᱜ ᱯᱩᱞᱤᱥ ᱯᱨᱚᱥᱟᱥᱚᱱᱤᱠ ᱢᱮᱱᱟᱜ ᱠᱚᱣᱟ, ᱛᱤᱱ ᱢᱟᱨᱟᱝ ᱢᱟᱨᱟᱝ ᱢᱟᱛᱟᱞ ᱠᱟᱱᱟ ᱠᱚ ᱛᱮᱦᱮᱧ᱾ ᱢᱮᱱᱠᱷᱟᱱ ᱮᱠᱪᱩᱭᱮᱞᱤ ᱚᱱᱟ ᱠᱚ ᱯᱟᱹᱣᱨᱟᱹ ᱮᱨᱤᱭᱟ ᱠᱟᱱᱟ, ᱚᱱᱟ ᱠᱷᱟᱹᱛᱤᱨ ᱛᱮ ᱯᱟᱞᱮ ᱵᱩᱞ ᱠᱟᱛᱮ ᱯᱟᱞᱮ ᱚᱠᱟ ᱠᱚᱨᱮ ᱯᱟᱞᱮ ᱠᱚ ᱜᱩᱲᱫᱟᱹᱣ ᱵᱟᱲᱟᱜ ᱠᱟᱱᱟ, ᱱᱚᱣᱟ ᱦᱚᱸ ᱯᱟᱞᱮ ᱥᱚᱱᱫᱮᱦ ᱨᱮ ᱵᱟᱲᱟᱭ ᱧᱟᱢᱚᱜ ᱠᱟᱱᱟ᱾ ᱢᱤᱫᱴᱤᱡ ᱦᱚᱲ ᱠᱟᱛᱮ ᱜᱚᱡ ᱠᱟᱛᱮ ᱟᱨᱚ ᱠᱚ ᱯᱟᱹᱥᱤ ᱜᱚᱡᱮ ᱠᱟᱱᱟ ᱥᱮ ᱯᱟᱹᱥᱤ ᱠᱮᱫᱮᱭᱟ ᱠᱚ᱾ ᱛᱮᱦᱮᱧ ᱛᱮ ᱢᱤᱫ ᱪᱟᱸᱫᱚ ᱦᱩᱭᱱᱟ, ᱢᱤᱫᱴᱤᱡ ᱟᱹᱰᱤ ᱦᱟᱦᱟᱲᱟ ᱵᱩᱡᱷᱟᱹᱜ ᱠᱟᱱᱟ᱾ ᱯᱩᱞᱤᱥ ᱯᱨᱚᱥᱟᱥᱚᱱᱤᱠ ᱛᱮᱦᱮᱧ ᱛᱮ ᱢᱤᱫ ᱪᱟᱸᱫᱚ ᱦᱩᱭ ᱠᱟᱱᱟ, ᱵᱟᱭ ᱛᱚᱫᱚᱱᱛᱚ ᱟᱠᱟᱫᱼᱟ᱾ ᱪᱮᱫ ᱱᱚᱣᱟ ᱫᱚ ᱟᱡᱟᱜ ᱫᱟᱭᱤᱛᱛᱚ ᱵᱟᱝ ᱠᱟᱱ ᱛᱟᱭᱟ? FIR ᱢᱤᱫ ᱦᱚᱲᱮ ᱮᱢ ᱟᱠᱟᱫᱼᱟ, ᱱᱮᱭᱟᱭ ᱮ ᱠᱷᱚᱡᱚᱜ ᱠᱟᱱᱟ, ᱛᱮᱦᱮᱧ ᱱᱮᱭᱟᱭ ᱢᱤᱫ ᱦᱚᱲ ᱵᱟᱭ ᱮᱢᱟᱭ ᱠᱟᱱᱟ᱾ ᱱᱚᱣᱟ ᱠᱚ ᱵᱟᱵᱚᱫ ᱛᱮ ᱥᱟᱢᱞᱟᱭ ᱥᱟᱺᱦᱤᱡ ᱠᱟᱛᱷᱟ ᱵᱟᱲᱟᱭ ᱞᱟᱹᱜᱤᱫ ᱛᱮ ᱟᱵᱚ ᱠᱚ ᱥᱟᱞᱟᱜ ᱛᱮ ᱯᱟᱞᱴᱚᱱ ᱦᱮᱢᱵᱨᱚᱢ ᱜᱚᱢᱠᱮ ᱛᱟᱹᱠᱤᱱ ᱢᱮᱱᱟᱜ ᱠᱤᱱᱟ᱾ ᱜᱚᱢᱠᱮ ᱡᱚᱦᱟᱨ᱾ ᱦᱮᱸ, ᱡᱚᱦᱟᱨ᱾ ᱢᱮᱱᱠᱷᱟᱱ ᱛᱮᱦᱮᱧ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ ᱪᱟᱞᱟᱣᱮᱱ 24 ᱛᱟᱹᱨᱤᱠᱷ, ᱢᱮᱱᱫᱚ 25 ᱛᱟᱹᱨᱤᱠᱷ ᱟᱯᱮ FIR ᱯᱮ ᱮᱢ ᱠᱮᱜᱼᱟ, ᱱᱚᱣᱟ ᱠᱚ ᱵᱟᱵᱚᱫ ᱛᱮ ᱯᱩᱞᱤᱥᱟᱜ ᱠᱟᱹᱢᱤ ᱦᱚᱨᱟ ᱪᱮᱫ ᱞᱮᱠᱟ ᱧᱮᱞᱚᱜ ᱠᱟᱱᱟ? ᱯᱩᱞᱤᱥᱟᱜ ᱠᱟᱹᱢᱤ ᱦᱚᱨᱟ ᱴᱳᱴᱟᱞ ᱜᱮ ᱪᱮᱫ ᱦᱚᱸ ᱵᱟᱭ, ᱯᱩᱨᱟᱹ ᱡᱤᱨᱳ᱾ ᱠᱟᱹᱢᱤᱭᱮᱫᱼᱟ, ᱯᱩᱨᱟᱹ ᱡᱤᱨᱳ᱾ ᱮᱱᱠᱷᱟᱱ ᱢᱤᱫ ᱪᱟᱸᱫᱚ ᱦᱩᱭᱮᱱ ᱜᱮᱭᱟ, ᱱᱤᱛ ᱫᱷᱟᱹᱨᱤᱡ ᱛᱮ ᱱᱮᱭᱟᱭ ᱵᱟᱹᱞᱤᱧ ᱧᱟᱢ ᱫᱟᱲᱮᱭᱟᱜ ᱠᱟᱱ ᱜᱮᱭᱟ᱾ ᱵᱟᱨᱮ ᱵᱟᱨᱮ ᱨᱤᱠᱩᱭᱮᱥᱴ ᱠᱚᱣᱟ, ᱛᱚᱛᱷᱟᱯᱤ ᱢᱮᱱᱟ ᱠᱚ ᱵᱟᱭ ᱦᱮᱡ ᱟᱠᱟᱱ ᱜᱮᱭᱟ, ᱨᱤᱯᱳᱨᱴ ᱵᱟᱭ ᱦᱮᱡ ᱟᱠᱟᱱ ᱜᱮᱭᱟ, ᱡᱮ ᱠᱚᱞ ᱨᱮᱠᱚᱨᱰᱟᱨ ᱦᱚᱸ ᱵᱟᱭ ᱦᱮᱡ ᱟᱠᱟᱱ ᱜᱮᱭᱟ᱾ ᱮᱱᱠᱷᱟᱱ ᱱᱚᱝᱠᱟ ᱠᱚ ᱢᱮᱱ ᱦᱚᱪᱚᱭᱮᱫᱼᱟ᱾ ᱮᱱᱠᱷᱟᱱ ᱚᱱᱟ ᱯᱷᱳᱱ ᱡᱮᱴᱟ ᱠᱚ ᱫᱚᱦᱚ ᱟᱠᱟᱫ ᱨᱮᱦᱚᱸ, ᱮᱱᱠᱷᱟᱱ ᱪᱮᱫ ᱦᱚᱸ ᱵᱟᱝ ᱠᱚ ᱮᱢᱟᱞᱤᱧ ᱠᱟᱱᱟ ᱱᱤᱛᱚᱜ᱾ ᱟᱫᱚ ᱢᱮᱱᱮᱫᱼᱟ ᱞᱤᱧ ᱟᱹᱞᱤᱧ CBI ᱛᱚᱫᱚᱱᱛᱚ ᱞᱟᱹᱜᱤᱫ ᱪᱮᱫ ᱞᱮᱠᱟ ᱠᱟᱹᱡ ᱦᱚᱨ ᱵᱤᱨ ᱞᱤᱧ, ᱮᱱᱠᱷᱟᱱ ᱵᱟᱲᱟᱭ ᱞᱟᱹᱜᱤᱫ ᱞᱤᱧ ᱪᱟᱦᱟᱣᱮᱫ ᱛᱟᱦᱮᱸᱫ, ᱵᱟᱝᱠᱷᱟᱱ ᱱᱚᱝᱠᱟ ᱫᱚ ᱵᱟᱝ ᱠᱚ ᱜᱟᱱᱚᱜᱼᱟ ᱱᱩᱠᱩ ᱫᱚᱧ ᱢᱮᱱᱟ᱾ ᱮᱠᱟᱞ, ᱢᱤᱫ ᱦᱚᱲ 24 ᱛᱟᱹᱨᱤᱠᱷ ᱧᱤᱫᱟᱹ ᱨᱮ ᱯᱟᱹᱥᱤ ᱜᱚᱡ ᱮᱱᱟ ᱟᱨ 25 ᱛᱟᱹᱨᱤᱠᱷ ᱥᱮᱛᱟᱜ ᱨᱮᱠᱚ ᱧᱮᱞ ᱠᱮᱫᱮᱭᱟ᱾ ᱤᱱᱟᱹ ᱛᱟᱭᱚᱢ ᱯᱩᱞᱤᱥ ᱥᱴᱮᱥᱚᱱ ᱠᱚ ᱯᱷᱳᱱ ᱞᱮᱫ ᱛᱟᱦᱮᱸᱫ ᱟᱨ ᱯᱩᱞᱤᱥ ᱯᱨᱚᱥᱟᱥᱚᱱᱤᱠ ᱦᱚᱸ ᱚᱸᱰᱮ ᱪᱟᱞᱟᱣ ᱟᱠᱟᱱᱟ᱾ ᱪᱟᱞᱟᱣ ᱠᱟᱛᱮ ᱢᱮᱱᱠᱷᱟᱱ ᱚᱸᱰᱮ ᱵᱟᱭ ᱛᱚᱫᱚᱱᱛᱚ ᱟᱠᱟᱫ ᱵᱮᱥ ᱴᱷᱤᱠ, ᱢᱮᱱᱠᱷᱟᱱ ᱥᱟᱭᱮᱱᱴᱤᱯᱷᱤᱠᱮᱥᱚᱱ ᱴᱤᱢ ᱦᱚᱸ ᱪᱟᱞᱟᱣ ᱠᱟᱱᱟ ᱠᱚ ᱚᱸᱰᱮ, ᱚᱠᱟᱨᱮ ᱪᱮᱫ ᱜᱷᱚᱴᱚᱱᱟ ᱜᱷᱚᱴᱟᱣ ᱠᱟᱱᱟ, ᱚᱠᱟᱨᱮ ᱵᱟᱝᱟ, ᱱᱚᱰᱮ ᱛᱤᱱᱟᱹᱜ ᱦᱚᱲ ᱠᱚ ᱪᱟᱞᱟᱣ, ᱢᱮᱱᱠᱷᱟᱱ ᱥᱮᱛᱟ ᱠᱚᱫᱚ ᱵᱟᱝ ᱠᱚ ᱤᱫᱤ ᱟᱠᱟᱫ ᱠᱚᱣᱟ᱾ ᱢᱮᱱᱫᱚ ᱥᱟᱭᱮᱱᱴᱤᱯᱷᱤᱠ ᱴᱤᱢ ᱢᱮᱱᱫᱚ, ᱵᱟᱝ ᱠᱚ ᱟᱬᱜᱚ ᱟᱠᱟᱫ ᱠᱚᱣᱟ᱾ ᱢᱮᱱᱫᱚ ᱥᱮᱛᱟ ᱠᱚᱫᱚ ᱠᱚ ᱤᱫᱤ ᱞᱮᱫ ᱠᱚ ᱛᱟᱦᱮᱸᱫ, ᱢᱮᱱᱠᱷᱟᱱ ᱵᱟᱝ ᱠᱚ ᱟᱬᱜᱚ ᱟᱠᱟᱫ ᱠᱚᱣᱟ᱾ ᱱᱚᱰᱮ ᱢᱤᱫ ᱦᱚᱲ ᱜᱚᱡ ᱠᱟᱛᱮ ᱠᱚ ᱯᱟᱹᱥᱤ ᱜᱚᱡ ᱠᱮᱫᱮᱭᱟ᱾ ᱟᱡ ᱨᱮᱱ ᱯᱷᱮᱢᱮᱞᱤ, ᱢᱮᱱᱫᱚ ᱟᱡ ᱨᱮᱱ ᱟᱡ ᱫᱟᱫᱟ ᱛᱟᱠᱚ ᱥᱟᱶᱛᱮ ᱟᱡ ᱡᱟᱶᱟᱭ, ᱱᱤᱡᱮ ᱟᱡ ᱡᱟᱶᱟᱭ ᱱᱮᱭᱟᱭ ᱵᱟᱭ ᱧᱟᱢ ᱫᱟᱲᱮᱭᱟᱜ ᱠᱟᱱᱟ᱾ ᱵᱟᱨᱭᱟ ᱜᱤᱫᱽᱨᱟᱹ ᱛᱮᱦᱮᱧ ᱠᱤᱱ ᱴᱩᱣᱟᱹᱨ ᱮᱱᱟ ᱛᱮᱦᱮᱧ᱾ ᱢᱮᱱᱠᱷᱟᱱ ᱱᱚᱣᱟ ᱦᱚᱸ ᱠᱟᱛᱷᱟ ᱠᱷᱚᱱᱟᱜ ᱵᱟᱲᱟᱭᱚᱜ ᱠᱟᱱᱟ ᱡᱮ ᱟᱡ ᱡᱟᱶᱟᱭ ᱟᱨ ᱟᱡ ᱫᱚ ᱛᱤᱥ ᱦᱚᱸ ᱵᱟᱹᱠᱤᱱ ᱠᱷᱟᱹᱯᱟᱹᱨᱤᱭᱟᱜᱼᱟ᱾ ᱡᱟᱦᱟᱸ ᱨᱟᱱᱤ ᱴᱩᱰᱩ ᱥᱟᱶᱛᱮ ᱠᱷᱤᱞᱩ ᱴᱩᱰᱩ, ᱩᱱᱠᱤᱱ ᱨᱮᱱ ᱡᱟᱦᱟᱸ ᱵᱟᱨᱭᱟ ᱜᱤᱫᱽᱨᱟᱹ ᱢᱮᱱᱟᱜ ᱠᱤᱱᱟ, ᱢᱮᱱᱠᱷᱟᱱ ᱩᱱᱠᱤᱱᱟᱜ ᱵᱷᱤᱛᱤᱨ ᱨᱮ ᱛᱤᱥ ᱦᱚᱸ ᱠᱷᱟᱹᱯᱟᱹᱨᱤᱭᱟᱹ ᱛᱟᱯᱟᱢ ᱵᱟᱝ ᱧᱮᱞᱚᱜᱼᱟ᱾ ᱟᱹᱠᱤᱱᱟᱜ ᱥᱚᱝᱥᱟᱨ ᱪᱮᱫ ᱞᱮᱠᱟᱛᱮ ᱱᱟᱯᱟᱭ ᱥᱟᱺᱦᱤᱡ ᱛᱮ ᱜᱚᱲᱦᱟᱣ, ᱚᱱᱟ ᱠᱚ ᱵᱟᱵᱚᱫ ᱛᱮ ᱡᱟᱦᱟᱸ ᱠᱷᱤᱞᱩ ᱴᱩᱰᱩ ᱫᱚ ᱵᱟᱦᱨᱮ ᱫᱤᱥᱚᱢ ᱠᱟᱹᱢᱤᱭ ᱪᱟᱞᱟᱣᱟ᱾ ᱢᱮᱱᱠᱷᱟᱱ ᱩᱱ ᱚᱠᱛᱚ ᱨᱮᱜᱮ ᱢᱤᱫ ᱦᱚᱲ ᱱᱚᱝᱠᱟ ᱠᱚ ᱴᱚᱨᱪᱚᱨ ᱠᱮᱫᱮᱭᱟ, ᱢᱮᱱᱠᱷᱟᱱ ᱪᱮᱫ ᱨᱮᱪᱚ ᱚᱱᱟ ᱪᱮᱫ ᱟᱡᱟᱜ ᱫᱚᱛᱚ ᱵᱷᱤᱛᱤᱨ ᱨᱮ ᱢᱳᱵᱟᱭᱤᱞ ᱢᱮᱱᱟᱜᱼᱟ᱾ ᱯᱟᱹᱥᱤ ᱜᱚᱡ ᱦᱚᱲ ᱢᱟ ᱪᱟᱞᱟᱣ ᱠᱟᱛᱮ ᱚᱸᱰᱮ ᱢᱳᱵᱟᱭᱤᱞ ᱢᱟ ᱵᱟᱭ ᱤᱫᱤ ᱠᱮᱭᱟ ᱦᱩᱛᱠᱟᱹᱢ ᱦᱚᱸ᱾ ᱩᱱᱤ ᱟᱹᱲᱤᱥ ᱠᱚᱣᱟ, ᱪᱟᱞᱟᱣ ᱠᱚᱣᱟ, ᱯᱟᱹᱥᱤ ᱜᱚᱡ ᱠᱚᱣᱟ᱾ ᱯᱟᱹᱥᱤ ᱜᱚᱡ ᱟᱠᱟᱫᱮᱭᱟ ᱥᱮ ᱛᱮᱦᱮᱧ ᱱᱚᱰᱮ ᱠᱚ ᱞᱤᱢᱩᱨ ᱜᱚᱡ ᱠᱟᱛᱮ ᱠᱚ ᱯᱟᱹᱥᱤ ᱜᱚᱡ ᱟᱠᱟᱫᱮᱭᱟ᱾ ᱱᱚᱣᱟ ᱠᱚ ᱵᱟᱵᱚᱫ ᱛᱮ ᱯᱩᱞᱤᱥ ᱯᱨᱚᱥᱟᱥᱚᱱᱤᱠ ᱪᱮᱫ ᱦᱚᱸ ᱢᱟᱲᱟᱝ ᱥᱮᱱ ᱯᱚᱫᱚᱠᱷᱮᱯ ᱵᱟᱭ ᱤᱫᱤᱭᱮᱫᱟ᱾ ᱦᱩᱰᱤᱧ ᱢᱟᱪᱷᱟ ᱡᱤᱨᱟᱹᱣ ᱛᱮ ᱟᱨ ᱵᱚᱱ ᱨᱚᱯᱚᱲᱟ ᱵᱟᱹᱲᱛᱤ ᱠᱟᱛᱷᱟ᱾ Santali is the best world language. ᱟᱵᱚ ᱦᱚᱸᱵᱚ ᱦᱚᱲ ᱠᱟᱱᱟ᱾ ᱟᱵᱚ ᱦᱚᱸᱵᱚ ᱦᱚᱲ ᱠᱟᱱᱟ᱾ ᱫᱤᱠᱩ ᱠᱚ ᱦᱚᱲ ᱠᱟᱱᱟ᱾ ᱫᱤᱠᱩ ᱠᱚ ᱦᱚᱲ ᱠᱟᱱᱟ᱾ ᱚᱠᱚᱭ ᱡᱩᱫᱤ ᱦᱚᱲ ᱛᱮ ᱵᱟᱭ ᱨᱚᱲᱟ᱾ ᱚᱠᱚᱭ ᱡᱩᱫᱤ ᱦᱚᱲ ᱛᱮ ᱵᱟᱭ ᱨᱚᱲᱟ᱾ ᱚᱠᱚᱭ ᱡᱩᱫᱤ ᱚᱞᱪᱤᱠᱤ ᱛᱮ ᱵᱟᱭ ᱚᱞᱚᱜᱼᱟ᱾ ᱚᱠᱚᱭ ᱡᱩᱫᱤ ᱚᱞᱪᱤᱠᱤ ᱛᱮ ᱵᱟᱭ ᱚᱞᱚᱜᱼᱟ᱾ ᱩᱱᱤ ᱫᱚ ᱦᱚᱲ ᱫᱚᱭ ᱵᱟᱝ ᱠᱟᱱᱟ᱾ Santali is the best of world language. Santali is the best of world language. Krishna, ᱱᱚᱣᱟ ᱠᱚ ᱵᱟᱵᱚᱫ ᱛᱮ ᱟᱢ ᱢᱟᱲᱟᱝ ᱥᱮᱱ ᱠᱟᱛᱷᱟᱢ ᱤᱫᱤᱭᱟ᱾ ᱟᱨ ᱡᱟᱦᱟᱸ ᱞᱮᱠᱟ ᱟᱨ ᱱᱤᱛᱚᱜᱟᱜ ᱚᱠᱛᱚ ᱨᱮ, ᱢᱮᱱᱫᱚ ᱪᱟᱞᱟᱣᱮᱱ ᱢᱟᱥᱚ ᱡᱟᱦᱟᱸ ᱞᱮᱠᱟ ᱛᱟᱦᱮᱸ ᱠᱟᱱᱟ, ᱢᱮᱱᱫᱚ ᱪᱟᱞᱟᱣᱮᱱ ᱪᱟᱸᱫᱚ 23 ᱮᱯᱨᱤᱞ 2025 ᱦᱤᱞᱳᱜ ᱢᱤᱫ ᱜᱷᱚᱴᱚᱱ ᱵᱚᱱ ᱧᱮᱞ ᱞᱮᱜᱼᱟ᱾ ᱥᱤᱫᱷᱟᱹ ᱡᱟᱦᱟᱸ ᱞᱮᱠᱟ ᱵᱚᱱ ᱵᱟᱲᱟᱭ ᱜᱚᱫ ᱟᱠᱟᱫᱟ, ᱚᱸᱰᱮ ᱢᱤᱫ ᱠᱩᱲᱤ ᱜᱤᱫᱟᱹᱨᱮ ᱯᱟᱹᱥᱤ ᱜᱚᱡ ᱮᱱᱟ᱾ ᱢᱮᱱᱫᱚ ᱡᱟᱦᱟᱸ ᱞᱮᱠᱟ ᱪᱮᱫᱟᱜ ᱮ ᱯᱟᱹᱥᱤ ᱜᱚᱡ ᱮᱱᱟ, ᱪᱮᱫ ᱠᱟᱱᱟ ᱠᱟᱨᱚᱱ, ᱱᱚᱣᱟ ᱨᱮᱱᱟᱜ ᱪᱷᱟᱱᱵᱤᱱ ᱞᱟᱹᱜᱤᱫ ᱛᱮ ᱯᱚᱨᱤᱵᱟᱨ ᱯᱟᱦᱴᱟ ᱥᱮᱱ ᱠᱷᱚᱱ ᱫᱟᱹᱵᱤ ᱠᱚ ᱫᱚᱦᱚ ᱞᱮᱫ ᱛᱟᱦᱮᱸᱫ᱾ ᱛᱚᱵᱮ ᱱᱤᱛ ᱫᱷᱟᱹᱨᱤᱡ ᱛᱮᱦᱚᱸ ᱯᱩᱞᱤᱥ ᱚᱱᱠᱟᱱᱟᱜ ᱧᱮᱞ ᱡᱚᱝ ᱞᱮᱠᱟᱱᱟᱜ ᱠᱟᱹᱢᱤ ᱦᱚᱨᱟ ᱵᱟᱝ ᱜᱮ ᱥᱟᱵ ᱟᱠᱟᱫ᱾ ᱱᱤᱛ ᱫᱷᱟᱹᱨᱤᱡ ᱛᱮ ᱡᱟᱦᱟᱸ ᱛᱤᱱᱟᱹᱜ ᱜᱮ ᱟᱯᱰᱮᱴ ᱵᱚᱱ ᱦᱟᱛᱟᱣᱮᱫ ᱛᱟᱦᱮᱸᱫ, ᱯᱩᱞᱤᱥ ᱵᱟ ᱟᱹᱰᱤᱜᱟᱱ ᱱᱚᱝᱠᱟᱱᱟᱜ ᱞᱟᱯᱟᱨᱣᱟᱦᱤ ᱤᱫᱤ ᱠᱟᱛᱮ ᱟᱹᱫᱤᱵᱟᱹᱥᱤ ᱠᱚᱫᱚ ᱱᱮᱭᱟᱭ ᱪᱮᱛᱟᱱ ᱨᱮ ᱡᱟᱦᱟᱸ ᱵᱤᱥᱥᱟᱹᱥ ᱛᱟᱦᱮᱸ ᱠᱟᱱᱟ, ᱱᱚᱣᱟ ᱵᱟᱹᱭ ᱵᱟᱹᱭ ᱛᱮ ᱨᱟᱹᱯᱩᱫ ᱨᱮᱱᱟᱜ, ᱦᱟᱹᱥᱩᱲ ᱨᱮᱱᱟᱜ ᱪᱤᱛᱟᱹᱨ ᱧᱮᱞᱚᱜᱚᱜ ᱠᱟᱱᱟ ᱵᱟᱹᱭ ᱵᱟᱹᱭ ᱛᱮ ᱟᱭᱢᱟ ᱡᱟᱭᱜᱟ ᱠᱷᱚᱱ᱾ ᱛᱚᱵᱮ ᱱᱤᱛᱚᱜ ᱡᱟᱦᱟᱸ ᱞᱮᱠᱟ ᱵᱚᱱ ᱢᱮᱱ ᱜᱚᱫᱟ, ᱥᱩᱨ ᱫᱤᱱ ᱨᱮ ᱞᱚᱵᱚ ᱦᱟᱸᱥᱫᱟ ᱪᱟᱨᱪᱟ ᱨᱮ ᱱᱩᱱᱟᱹᱝ ᱦᱮᱡ ᱮᱱᱟ ᱡᱮ ᱥᱚᱞᱚᱢᱤ ᱜᱚᱡ ᱛᱟᱭᱚᱢ ᱱᱚᱣᱟ ᱦᱚᱸ ᱱᱩᱱᱟᱹᱝ ᱴᱨᱮᱱᱰᱤᱝ ᱨᱮ ᱛᱟᱦᱮᱸ ᱮᱱᱟ, ᱟᱭᱢᱟ ᱦᱚᱲ ᱴᱟᱠᱟ ᱠᱟᱹᱣᱰᱤ ᱠᱚ ᱵᱟᱠᱚ ᱠᱟᱢᱟᱣᱟ, ᱛᱚᱵᱮ ᱨᱮᱸᱜᱮᱡ ᱚᱨᱮᱡ ᱦᱚᱲᱟᱜ ᱡᱟᱦᱟᱸ ᱛᱤᱱᱟᱹᱜ ᱜᱮ ᱠᱟᱛᱷᱟ ᱠᱚ ᱢᱮᱱᱟᱜ ᱟᱠᱟᱫᱟ, ᱛᱚ ᱵᱟᱹᱲᱤᱡ ᱠᱟᱛᱷᱟ ᱠᱚ ᱡᱟᱦᱟᱸ ᱛᱤᱱᱟᱹᱜ ᱜᱮ ᱠᱟᱹᱢᱤ ᱠᱟᱱᱟ, ᱛᱚᱵᱮ ᱱᱚᱣᱟ ᱠᱚᱨᱮᱱᱟᱜ ᱠᱟᱹᱢᱤ ᱫᱚ ᱵᱟᱝ ᱜᱮ ᱧᱮᱞᱚᱜᱚᱜ ᱠᱟᱱᱟ᱾ ᱥᱤᱫᱷᱟᱹ ᱡᱟᱦᱟᱸ ᱞᱮᱠᱟ ᱟᱯᱮ ᱥᱟᱞᱟᱜ ᱱᱤᱛᱚᱜ ᱡᱚᱯᱲᱟᱣ ᱢᱮᱱᱟᱜ ᱟᱠᱟᱫ ᱞᱤᱧᱟ, ᱡᱟᱦᱟᱸ ᱯᱚᱨᱤᱵᱟᱨ ᱨᱮ ᱜᱷᱚᱴᱚᱱ ᱦᱩᱭ ᱟᱠᱟᱱᱟ, ᱡᱟᱦᱟᱸᱭ ᱜᱟᱨᱰᱤᱭᱟᱱ ᱠᱟᱱᱟ ᱠᱤᱱ, ᱢᱮᱱᱫᱚ ᱠᱩᱲᱤ ᱜᱟᱨᱰᱤᱭᱟᱱ ᱠᱟᱱᱟ ᱠᱤᱱ ᱡᱟᱦᱟᱸᱭ, ᱟᱨ ᱩᱱᱤ ᱚᱠᱟ ᱨᱮᱠᱤᱱ ᱴᱷᱟᱶ ᱞᱮᱫᱮᱭᱟ, ᱱᱚᱣᱟ ᱠᱚ ᱤᱫᱤ ᱠᱟᱛᱮ ᱜᱟᱹᱦᱤᱨ ᱵᱚᱱ ᱵᱟᱲᱟᱭᱟ᱾ ᱥᱤᱫᱷᱟᱹ ᱩᱱᱤ ᱴᱷᱮᱱ ᱠᱩᱠᱞᱤ ᱵᱚᱱ ᱫᱚᱦᱚᱭᱟ᱾ ᱜᱚᱢᱠᱮ, ᱡᱚᱦᱟᱨ ᱜᱮ᱾ ᱟᱹᱞᱤᱧ ᱡᱟᱶᱟᱭ ᱞᱮᱫᱮᱭᱟ, ᱡᱟᱶᱟᱭ ᱞᱮᱱᱟᱭ ᱠᱷᱤᱨᱠᱩᱲ ᱟᱹᱛᱩ ᱨᱮ, ᱠᱷᱤᱨᱠᱩᱲ ᱥᱟᱹᱦᱤ ᱢᱮᱱᱛᱮ ᱠᱚ ᱢᱮᱱᱟ᱾ ᱠᱷᱟᱱ ᱫᱚ ᱩᱱᱤ ᱡᱟᱶᱟᱭ ᱫᱚ ᱵᱟᱭ ᱛᱟᱦᱮᱸ ᱠᱟᱱ ᱛᱟᱦᱮᱸᱫ, ᱵᱟᱦᱨᱮ ᱨᱮ ᱛᱟᱦᱮᱸ ᱠᱟᱱᱟ, ᱜᱩᱡᱽᱨᱟᱴ ᱮ ᱠᱟᱹᱢᱤ ᱠᱟᱱ ᱛᱟᱦᱮᱸᱫ᱾ ᱤᱱᱟᱹ ᱚᱠᱛᱮ ᱟᱹᱠᱤᱱ ᱵᱟᱝ ᱛᱟᱦᱮᱱ ᱚᱠᱛᱮ ᱨᱮᱜᱮ ᱩᱱᱤ ᱢᱟᱹᱭ ᱜᱤᱫᱽᱨᱟᱹ ᱫᱚᱠᱚ ᱱᱚᱝᱠᱟ ᱠᱚ ᱜᱚᱡ ᱟᱠᱟᱫᱮᱭᱟ ᱢᱮᱱᱛᱮ ᱥᱚᱱᱫᱮᱦᱚ ᱟᱠᱟᱫᱼᱟ ᱞᱤᱧ᱾ ᱟᱨ ᱪᱮᱫ ᱛᱟᱦᱮᱸ ᱠᱟᱱᱟ ᱡᱟᱦᱟᱸ ᱴᱷᱟᱶ ᱞᱮᱫᱮᱭᱟ, ᱚᱠᱟ ᱥᱮᱨᱢᱟ ᱯᱮ ᱴᱷᱟᱶ ᱞᱮᱫᱮᱭᱟ, ᱟᱨ ᱛᱤᱱᱟᱹᱝ ᱥᱟᱞ ᱡᱟᱶᱟᱭ ᱚᱲᱟᱜ ᱨᱮ ᱛᱟᱦᱮᱸ ᱠᱟᱱᱟ? ᱦᱚᱸ, 2012 ᱢᱚᱥᱤᱦᱟ ᱨᱮ ᱴᱷᱟᱶ ᱞᱮᱱᱟᱭ᱾ ᱮᱱᱠᱷᱟᱱ 2012 ᱢᱚᱥᱤᱦᱟ, ᱱᱚᱜᱼᱚᱭ 2025 ᱨᱮ ᱱᱚᱜᱼᱚᱭ ᱱᱟ ᱜᱷᱚᱴᱚᱱ ᱜᱷᱚᱴᱟᱣ ᱟᱠᱟᱱᱟ᱾ ᱛᱤᱱᱟᱹᱝ ᱜᱤᱫᱽᱨᱟᱹ ᱯᱤᱫᱽᱨᱟᱹ ᱠᱚ ᱛᱤᱱᱟᱹᱜ ᱠᱚ ᱛᱟᱦᱮᱸ ᱠᱟᱱ ᱛᱟᱹᱠᱤᱱᱟ ᱜᱚᱢᱠᱮ? ᱜᱤᱫᱽᱨᱟᱹ ᱵᱟᱨᱭᱟ, ᱢᱤᱫᱴᱟᱝ ᱠᱩᱲᱤ ᱜᱤᱫᱽᱨᱟᱹ, ᱢᱤᱫᱴᱟᱝ ᱠᱚᱲᱟ ᱜᱤᱫᱽᱨᱟᱹ᱾ ᱮᱱᱠᱷᱟᱱ ᱡᱟᱦᱟᱸ ᱞᱮᱠᱟ ᱩᱱᱤ ᱡᱟᱦᱟᱸ ᱜᱚᱡ ᱠᱟᱛᱷᱟ ᱡᱟᱦᱟᱸ ᱵᱚᱱ ᱢᱮᱱᱮᱫᱼᱟ, ᱡᱟᱦᱟᱸ ᱟᱡᱛᱮ ᱯᱟᱹᱥᱤ ᱜᱚᱡ ᱟᱠᱟᱱᱟ, ᱱᱚᱣᱟ ᱪᱮᱫ ᱞᱮᱠᱟ ᱥᱚᱱᱫᱮᱦᱚ ᱟᱨ ᱪᱮᱫ ᱠᱷᱟᱹᱛᱤᱨ ᱦᱩᱭᱮᱱᱟ? ᱡᱟᱦᱟᱸᱭ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ, ᱡᱟᱶᱟᱭ ᱥᱟᱞᱟᱜ ᱪᱮᱫ ᱞᱮᱠᱟ ᱥᱟᱹᱜᱟᱹᱭ ᱛᱟᱦᱮᱸ ᱠᱟᱱᱟ? ᱡᱟᱶᱟᱭ ᱥᱟᱞᱟᱜ ᱫᱚ ᱵᱷᱟᱹᱜᱤ ᱜᱮ ᱥᱟᱹᱜᱟᱹᱭ ᱛᱟᱦᱮᱸ ᱠᱟᱱ ᱛᱟᱦᱮᱸᱫ, ᱡᱟᱶᱟᱭ ᱵᱟᱦᱨᱮ ᱛᱟᱦᱮᱸ ᱠᱟᱱ ᱛᱟᱦᱮᱸᱫ, ᱮᱱᱠᱷᱟᱱ ᱟᱹᱠᱤᱱ ᱜᱮ ᱜᱤᱫᱽᱨᱟᱹ ᱩᱭᱤᱛ ᱧᱟᱛᱟᱛ ᱮᱨᱟ, ᱦᱚᱧᱦᱟᱨ ᱛᱮᱫ ᱟᱨ ᱮᱨᱮᱞ ᱛᱮᱫ ᱠᱚᱲᱟ ᱠᱚ, ᱟᱨ ᱥᱟᱶᱛᱮ ᱩᱱᱤ ᱦᱚᱧᱦᱟᱨ ᱛᱮᱫ ᱮᱨᱮᱞ ᱛᱮᱫ ᱠᱚᱲᱟ, ᱩᱱᱤ ᱦᱚᱸ ᱛᱟᱦᱮᱸ ᱠᱟᱱᱟ, ᱦᱚᱯᱚᱱ ᱛᱮᱫ ᱛᱟᱦᱮᱸ ᱠᱟᱱᱟᱭ, ᱦᱚᱯᱚᱱ ᱮᱨᱟ ᱛᱟᱦᱮᱸ ᱠᱟᱱᱟᱭ᱾ ᱮᱱᱠᱷᱟᱱ ᱱᱩᱠᱩ ᱠᱚ ᱢᱮᱱᱫᱚ ᱱᱟᱯᱟᱭ ᱛᱮᱠᱚ ᱪᱟᱹᱞᱩᱜ ᱠᱟᱱᱟ, ᱡᱟᱶᱟᱭ ᱵᱟᱹᱪᱩᱜ ᱟᱠᱟᱫᱮᱭᱟ, ᱮᱱᱠᱷᱟᱱ ᱱᱩᱭ ᱪᱮᱫ ᱞᱮᱠᱟᱨᱮ ᱥᱩᱥᱟᱭᱤᱰ ᱠᱮᱜᱼᱟᱭ ᱥᱮ ᱪᱮᱫᱟᱜ, ᱥᱮ ᱟᱹᱠᱤᱱ ᱛᱟᱞᱟᱨᱮ ᱡᱟᱶᱟᱭ ᱡᱟᱦᱟᱸᱭ ᱛᱟᱦᱮᱸ ᱠᱟᱱᱟ, ᱡᱟᱦᱟᱸᱭ ᱡᱟᱶᱟᱭ ᱜᱚᱢᱠᱮ ᱛᱟᱦᱮᱸ ᱠᱟᱱ ᱛᱟᱭᱟ, ᱦᱚᱯᱚᱱ ᱮᱨᱟ, ᱟᱹᱠᱤᱱ ᱵᱷᱤᱛᱤᱨ ᱢᱟᱱᱮ ᱥᱩᱞᱩᱠ ᱥᱟᱹᱜᱟᱹᱭ ᱵᱟᱝ ᱛᱟᱦᱮᱸ ᱠᱟᱱᱟ, ᱦᱩᱭ ᱫᱟᱲᱮᱭᱟᱜᱼᱟ ᱱᱚᱣᱟ? ᱵᱟᱝᱜᱮ, ᱟᱹᱠᱤᱱ ᱦᱚᱸ ᱥᱩᱞᱩᱠ ᱠᱤᱱ ᱛᱟᱦᱮᱸ ᱠᱟᱱ ᱛᱟᱦᱮᱸᱫ, ᱩᱱᱤ ᱦᱚᱸ ᱵᱟᱦᱨᱮ ᱫᱤᱥᱚᱢᱮ ᱪᱟᱞᱟᱣ ᱞᱮᱱᱟ ᱡᱟᱶᱟᱭ, ᱜᱩᱡᱽᱨᱟᱴ ᱮ ᱛᱟᱦᱮᱸ ᱠᱟᱱ ᱛᱟᱦᱮᱸᱫ᱾ ᱟᱹᱠᱤᱱᱟᱜ ᱞᱟᱥ ᱫᱚ ᱚᱠᱟ ᱥᱚᱢᱚᱭ ᱦᱩᱭ ᱠᱟᱱᱟ? ᱠᱷᱟᱹᱯᱟᱹᱨᱤ ᱠᱚ ᱪᱮᱫ ᱦᱚᱸ ᱚᱱᱠᱟ ᱵᱟᱭ ᱦᱩᱭ ᱠᱟᱱᱟ᱾ ᱩᱱᱤ ᱵᱟᱦᱨᱮ ᱜᱮ ᱛᱟᱦᱮᱸ ᱠᱟᱱᱟ, ᱦᱩᱲᱩ ᱢᱟᱹᱠᱤᱱ ᱪᱟᱥ ᱞᱮᱫ ᱛᱟᱦᱮᱸᱫ, ᱮᱱᱠᱷᱟᱱ ᱦᱩᱲᱩ ᱨᱟᱠᱟᱵ ᱠᱟᱛᱮᱫ ᱜᱮ ᱡᱚᱢ ᱧᱩ ᱠᱟᱛᱮᱫ ᱵᱷᱟᱹᱜᱤ ᱨᱮᱜᱮ ᱨᱚᱯᱚᱲ ᱟᱠᱟᱱᱟ ᱡᱟᱶᱟᱭ ᱥᱟᱞᱟᱜ ᱦᱚᱸ᱾ ᱦᱮᱸ, 9ᱴᱟ ᱜᱟᱱ, 9:30ᱴᱟ ᱜᱟᱱ ᱥᱚᱢᱚᱭ ᱛᱮ, ᱮᱱᱠᱷᱟᱱ ᱡᱟᱶᱟᱭ ᱠᱟᱹᱢᱤ ᱠᱷᱚᱱ ᱩᱰᱩᱠᱮᱱ ᱯᱚᱨᱮ, ᱮᱱᱠᱷᱟᱱ ᱟᱹᱠᱤᱱ ᱥᱟᱶ ᱨᱚᱯᱚᱲ ᱞᱮᱱᱟ ᱯᱷᱳᱱ ᱛᱮ᱾ ᱯᱷᱳᱱ ᱛᱮ ᱨᱚᱯᱚᱲ ᱯᱚᱨᱮ, ᱤᱱᱟᱹ ᱯᱚᱨᱮ ᱜᱮᱛᱚ ᱧᱤᱫᱟᱹ 12ᱴᱟ ᱨᱮ ᱯᱷᱳᱱ ᱦᱮᱡ ᱮᱱᱟ ᱢᱤᱫᱴᱟᱝ᱾ ᱯᱷᱳᱱ ᱦᱮᱡ ᱮᱱᱟ ᱧᱤᱫᱟᱹ 12ᱴᱟ ᱢᱤᱥᱨᱟᱧ ᱴᱷᱮᱱ, ᱟᱨ ᱢᱤᱫᱴᱟᱝ ᱤᱧ ᱴᱷᱮᱱ, ᱦᱩᱰᱤᱧ ᱴᱷᱮᱱ᱾ ᱵᱟᱝ ᱦᱮᱡ ᱮᱱ ᱠᱷᱟᱱ ᱩᱱᱤ ᱢᱮᱱᱮᱜᱼᱟᱭ, "ᱫᱤᱱ ᱤᱧ ᱜᱤᱫᱽᱨᱟᱹ ᱛᱮᱫ ᱤᱫᱤ ᱠᱚ ᱛᱤᱧ ᱢᱮ᱾" ᱩᱱᱤ ᱢᱮᱱᱮᱜᱼᱟᱭ, ᱢᱟᱹᱭ ᱜᱤᱫᱽᱨᱟᱹᱭ ᱢᱮᱱᱮᱜᱼᱟ, "ᱢᱮᱱᱠᱷᱟᱱ ᱪᱮᱫᱟᱜ?" ᱟᱫᱚ ᱩᱱᱤ ᱢᱮᱛᱟᱭ ᱠᱟᱱᱟ, "ᱠᱟᱛᱷᱟ ᱱᱚ ᱜᱤᱫᱽᱨᱟᱹ ᱛᱮᱫ ᱤᱫᱤ ᱠᱟᱠᱚ ᱛᱤᱧ, ᱤᱧ ᱜᱤᱫᱽᱨᱟᱹ ᱛᱮᱫ ᱵᱟᱧᱪᱟᱣ ᱠᱟᱠᱚ ᱛᱤᱧ ᱢᱮ᱾" ᱤᱱᱟᱹ ᱯᱚᱨᱮ ᱨᱟᱜ ᱜᱮ, ᱨᱟᱜ ᱯᱚᱨᱮ ᱱᱚᱣᱟ ᱮᱱᱠᱷᱟᱱ ᱚᱱᱟ ᱢᱳᱵᱟᱭᱤᱞ ᱫᱚ ᱟᱫᱚ ᱫᱩᱦᱲᱟᱹ ᱨᱤᱯᱞᱟᱭ ᱠᱮᱜᱼᱟ ᱠᱚ, ᱮᱱᱠᱷᱟᱱ ᱚᱱᱟ ᱠᱚᱦᱚᱸ ᱵᱟᱠᱚ ᱩᱴᱷᱟᱹᱣ ᱞᱮᱜᱼᱟ᱾ ᱩᱴᱷᱟᱹᱣ ᱠᱮᱫ ᱠᱷᱟᱱ ᱠᱚ ᱢᱮᱱᱮᱜᱼᱟ ᱠᱚ, "ᱥᱟᱸᱜᱟᱛ ᱠᱩᱲᱤ, ᱥᱟᱸᱜᱟᱛ ᱠᱩᱲᱤ ᱥᱮ ᱚᱠᱚᱭ ᱠᱟᱱᱟ?" ᱚᱱᱠᱟ ᱯᱷᱳᱱᱟ᱾ ᱤᱱᱟᱹ ᱯᱚᱨᱮ ᱟᱫᱚ ᱫᱩᱦᱲᱟᱹ ᱵᱮᱲᱟ ᱛᱮᱫᱚ ᱮᱱᱠᱷᱟᱱ ᱚᱱᱟ ᱯᱷᱳᱱ ᱜᱮ ᱵᱟᱠᱚ ᱨᱤᱥᱤᱵᱷ ᱞᱮᱜᱼᱟ᱾ ᱟᱡᱟᱜ ᱯᱷᱳᱱ ᱦᱚᱸ ᱵᱟᱝ, ᱥᱮ ᱚᱠᱚᱭᱟᱜ ᱯᱷᱳᱱ ᱦᱚᱸ ᱵᱟᱝ᱾ ᱢᱟᱱᱮ ᱡᱟᱦᱟᱸ ᱯᱷᱳᱱ ᱛᱮ ᱯᱷᱳᱱ ᱞᱮᱱᱟ, ᱚᱠᱚᱭᱟᱜ ᱯᱷᱳᱱ ᱛᱮ ᱯᱷᱳᱱ ᱞᱮᱱᱟ ᱟᱨ ᱚᱠᱚᱭ ᱴᱷᱮᱱᱮ ᱯᱷᱳᱱ ᱞᱮᱫᱼᱟ? ᱚᱱᱟ ᱫᱚ ᱟᱡᱟᱜ ᱯᱷᱳᱱ ᱛᱮᱫᱚ ᱵᱟᱭ ᱯᱷᱳᱱ ᱞᱮᱜᱼᱟ, ᱩᱱᱤ ᱢᱤᱥᱨᱟᱧ ᱴᱷᱮᱱ, ᱮᱴᱟᱜ ᱦᱚᱲᱟᱜ ᱯᱷᱳᱱ ᱛᱮ ᱯᱷᱳᱱ ᱞᱮᱜᱼᱟᱭ᱾ ᱤᱱᱟᱹ ᱯᱚᱨᱮ ᱯᱷᱳᱱ ᱚᱱᱟ ᱱᱚᱢᱵᱚᱨ ᱠᱟᱱᱟ, ᱮᱱᱠᱷᱟᱱ ᱚᱱᱟ ᱱᱚᱢᱵᱚᱨ ᱛᱮ ᱫᱩᱦᱲᱟᱹ ᱟᱞᱮ ᱞᱮ ᱯᱷᱳᱱ ᱵᱤᱫᱟᱹᱞ ᱛᱮ, ᱩᱱᱤ ᱢᱤᱥᱨᱟᱧ ᱜᱤᱫᱽᱨᱟᱹ ᱯᱷᱳᱱ ᱵᱤᱫᱟᱹᱞ ᱛᱮᱫᱚ, ᱮᱱᱠᱷᱟᱱ ᱚᱱᱟ ᱫᱚ ᱚᱠᱚᱭ ᱨᱟᱠᱟᱵ ᱠᱮᱜᱼᱟ, ᱨᱟᱠᱟᱵ ᱠᱮᱫ ᱯᱚᱨᱮ ᱠᱚ ᱢᱮᱱᱮᱜᱼᱟ, "ᱚᱠᱚᱭ ᱠᱟᱱᱟᱭ?" ᱢᱟᱱᱮ, "ᱥᱟᱸᱜᱟᱛ ᱠᱩᱲᱤ, ᱥᱟᱸᱜᱟᱛ ᱠᱩᱲᱤ ᱥᱮ ᱚᱠᱚᱭ?" ᱚᱱᱠᱟ ᱠᱚ ᱢᱮᱱ ᱠᱮᱜᱼᱟ᱾ ᱤᱱᱟᱹ ᱯᱚᱨᱮ ᱫᱚ ᱟᱫᱚ ᱡᱟᱦᱟᱸ ᱯᱷᱳᱱ ᱞᱮᱜᱼᱟ, ᱡᱟᱦᱟᱸ ᱱᱚᱢᱵᱚᱨ ᱯᱷᱳᱱ ᱞᱮᱜᱼᱟ, ᱚᱱᱟ ᱟᱠᱚ ᱚᱲᱟᱜ ᱨᱮᱱᱟᱜ ᱠᱟᱱ ᱛᱟᱦᱮᱸᱫ ᱪᱮ ᱵᱟᱝ ᱠᱟᱱᱟ? ᱵᱟᱝ ᱠᱟᱱᱟ, ᱚᱱᱟ ᱟᱠᱚ ᱚᱲᱟᱜ ᱨᱮᱱᱟᱜ ᱫᱚ ᱵᱟᱝ, ᱱᱚᱢᱵᱚᱨ ᱵᱟᱝ ᱠᱟᱱᱟ᱾ ᱦᱩᱭ ᱫᱟᱲᱮᱭᱟᱜᱼᱟ ᱱᱚᱝᱠᱟᱱᱟᱜ ᱥᱚᱝᱜᱚᱴᱷᱚᱱ, ᱡᱟᱦᱟᱸ ᱞᱮᱠᱟ ᱵᱚᱱ ᱢᱮᱱ ᱠᱮᱫᱟ, ᱱᱤᱛᱚᱜᱟᱜ ᱚᱠᱛᱚ ᱨᱮ ᱵᱟᱹᱦᱩ ᱠᱩᱲᱤ ᱠᱚᱦᱚᱸ ᱟᱭᱢᱟ ᱠᱚᱲᱟ ᱥᱟᱞᱟᱜ ᱥᱟᱹᱜᱟᱹᱭ ᱛᱟᱦᱮᱱ ᱠᱟᱱ ᱛᱟᱠᱚᱣᱟ᱾ ᱦᱩᱭ ᱫᱟᱲᱮᱭᱟᱜᱼᱟ ᱱᱚᱣᱟ ᱠᱟᱱᱟ ᱯᱟᱪᱮᱫ᱾ ᱟᱹᱵᱤᱱᱟᱜ ᱥᱚᱱᱫᱮᱦᱚ ᱪᱮᱫ ᱞᱮᱠᱟ? ᱡᱩᱫᱤ ᱚᱱᱟ ᱯᱷᱳᱱ ᱟᱵᱚᱣᱟᱜ ᱯᱷᱮᱢᱮᱞᱤᱭᱟᱜ ᱵᱟᱝ ᱠᱟᱱᱟ, ᱢᱮᱱᱠᱷᱟᱱ ᱱᱚᱣᱟ ᱦᱩᱭ ᱫᱟᱲᱮᱭᱟᱜᱼᱟ ᱱᱚᱣᱟ ᱟᱠᱚ ᱥᱟᱞᱟᱜ ᱡᱟᱦᱟᱱᱟᱜ ᱥᱚᱢᱯᱚᱨᱠᱚ ᱛᱟᱦᱮᱱᱟ᱾ ᱮᱱᱠᱷᱟᱱ ᱚᱱᱠᱟ ᱦᱚᱸ ᱵᱟᱹᱞᱤᱧ ᱥᱚᱱᱫᱮᱦᱚ ᱟᱠᱟᱫ, ᱥᱚᱱᱫᱮᱦᱚ ᱟᱨ ᱡᱟᱶᱟᱭ ᱠᱚᱲᱟ ᱦᱚᱸ ᱚᱱᱠᱟ ᱦᱚᱸ ᱵᱟᱭ ᱞᱟᱹᱭ ᱫᱟᱲᱮᱭᱟᱜ ᱠᱟᱱᱟ᱾ ᱮᱱᱠᱷᱟᱱ ᱩᱱᱤ ᱦᱚᱸ ᱵᱟᱦᱨᱮ ᱛᱟᱦᱮᱱᱟ, ᱦᱤᱡᱩᱜ ᱥᱮᱱᱚᱜ ᱠᱟᱱ ᱜᱮ ᱛᱟᱦᱮᱱᱟ, ᱱᱟᱯᱟᱭ ᱜᱮ, ᱵᱮᱥ ᱜᱮ ᱥᱟᱹᱜᱟᱹᱭ ᱢᱟ ᱛᱟᱦᱮᱸ ᱠᱟᱱ ᱛᱟᱹᱠᱤᱱ ᱛᱟᱦᱮᱸᱫ, ᱮᱱᱠᱷᱟᱱ ᱚᱱᱠᱟ ᱵᱟᱞᱮ ᱵᱟᱲᱟᱭ ᱟᱠᱟᱫᱼᱟ᱾ ᱮᱱᱠᱷᱟᱱ ᱱᱤᱛᱚᱜ ᱟᱯᱮ ᱡᱟᱦᱟᱸ ᱞᱮᱠᱟ 23 ᱛᱟᱹᱨᱤᱠᱷ ᱦᱤᱞᱳᱜ, ᱮᱱᱠᱷᱟᱱ ᱱᱚᱰᱮ ᱪᱮᱫ ᱤᱫᱤ ᱠᱟᱛᱮ, ᱪᱮᱫ ᱠᱷᱟᱹᱛᱤᱨ? ᱯᱩᱞᱤᱥ ᱯᱨᱚᱥᱟᱥᱚᱱᱟᱜ ᱪᱮᱫ ᱦᱚᱸ ᱨᱤᱯᱞᱟᱭ ᱱᱤᱛ ᱫᱷᱟᱹᱨᱤᱡ ᱛᱮ ᱪᱮᱫ ᱦᱚᱸ ᱵᱟᱠᱚ ᱮᱢ ᱟᱠᱟᱫ ᱞᱮᱭᱟ᱾ ᱵᱟᱨᱟᱢᱵᱟᱨ ᱯᱷᱳᱱ ᱠᱟᱛᱮ ᱞᱤᱧ ᱠᱩᱠᱞᱤᱭᱮᱫ ᱠᱚᱣᱟ, ᱮᱱᱠᱷᱟᱱ ᱪᱮᱫ ᱦᱚᱸ ᱵᱟᱝᱠᱚ ᱨᱤᱯᱞᱟᱭ ᱵᱟᱝᱠᱚ ᱮᱢ ᱫᱟᱲᱮᱭᱟᱜ ᱠᱟᱱᱟ᱾ ᱢᱮᱱᱟ ᱱᱤᱛᱚᱜ ᱯᱳᱥᱴᱢᱚᱨᱴᱚᱢ ᱨᱤᱯᱳᱨᱴ ᱩᱭᱤᱛᱷ ᱟᱵᱚ ᱠᱚᱞ ᱨᱮ ᱨᱮᱠᱚᱨᱰ ᱪᱮᱫ ᱦᱚᱸ ᱵᱟᱭ ᱦᱮᱡ ᱟᱠᱟᱱ ᱜᱮᱭᱟ᱾ ᱯᱷᱳᱱ ᱢᱮᱱᱠᱷᱟᱱ ᱛᱮ ᱛᱮᱦᱮᱧ ᱡᱮᱛᱮ ᱢᱤᱫ ᱞᱤᱧ ᱠᱩᱞᱤ ᱪᱟᱸᱫᱚ ᱠᱮᱫ ᱠᱚ ᱨᱮᱦᱚᱸ᱾ ᱜᱷᱚᱴᱚᱱᱟ ᱜᱷᱚᱴᱟᱣᱮᱱᱟ, ᱛᱮᱦᱮᱧ 26 ᱛᱟᱹᱨᱤᱠᱷ ᱠᱟᱱᱟ, ᱢᱮᱱᱫᱚ ᱦᱚᱞᱟ ᱢᱮᱥᱟ ᱛᱮ ᱡᱟᱦᱟᱸ ᱞᱮᱠᱟ ᱢᱤᱫ ᱪᱟᱸᱫᱚ ᱜᱷᱚᱴᱚᱱᱟ ᱜᱷᱚᱴᱟᱜ ᱠᱟᱱᱟ᱾ ᱛᱚ ᱛᱮᱦᱮᱧ ᱫᱷᱟᱹᱵᱤᱡ ᱛᱮ ᱯᱩᱞᱤᱥ ᱯᱨᱚᱥᱟᱥᱚᱱᱤᱠᱟᱜ ᱛᱮᱦᱮᱧ ᱯᱩᱨᱟᱹ ᱡᱟᱦᱟᱸ ᱟᱡᱟᱜ ᱠᱟᱹᱢᱤ ᱦᱚᱨᱟ ᱛᱮᱦᱮᱧ ᱢᱟᱲᱟᱝ ᱥᱮᱱ ᱵᱟᱭ ᱤᱫᱤ ᱟᱠᱟᱫ, ᱱᱚᱣᱟ ᱢᱟᱲᱟᱝ ᱨᱮ ᱛᱤᱱᱟᱹᱜ ᱫᱷᱟᱣ ᱚᱱᱠᱟ ᱯᱮ ᱡᱳᱜᱟᱡᱳᱜᱽ ᱠᱟᱜᱼᱟ? ᱦᱮᱸ, ᱱᱤᱭᱟᱹ ᱢᱮᱥᱟ ᱯᱮ ᱫᱷᱟᱣ ᱞᱤᱧ ᱡᱳᱜᱟᱡᱳᱜᱽ ᱠᱮᱫ ᱜᱮᱭᱟ, ᱮᱱᱠᱷᱟᱱ ᱟᱠᱚ ᱴᱳᱴᱟᱞ ᱜᱮ ᱪᱮᱫ ᱦᱚᱸ ᱨᱤᱯᱳᱨᱴ ᱵᱟᱝ ᱠᱚ ᱮᱢᱟᱞᱤᱧ ᱠᱟᱱᱟ᱾ ᱱᱚᱣᱟ ᱡᱟᱦᱟᱸ ᱟᱹᱵᱤᱱ ᱢᱟ ᱢᱮᱱᱟᱜ ᱵᱤᱱᱟ ᱡᱟᱦᱟᱸ ᱢᱚᱭᱩᱨᱵᱷᱚᱸᱡᱽ ᱰᱤᱥᱴᱨᱤᱠᱴ ᱨᱮ, ᱱᱚᱣᱟ ᱜᱷᱚᱴᱚᱱᱟ ᱜᱷᱚᱴᱟᱣ ᱠᱟᱱᱟ ᱵᱟᱞᱮᱥᱚᱨ ᱰᱤᱥᱴᱨᱤᱠᱴ ᱨᱮ᱾ ᱦᱮᱸ᱾ FIR ᱫᱚ ᱚᱠᱟ ᱛᱷᱟᱱᱟ ᱨᱮᱯᱮ ᱮᱢ ᱞᱮᱫ? ᱟᱹᱞᱤᱧ FIR ᱞᱤᱧ ᱮᱢ ᱞᱮᱫ ᱛᱟᱦᱮᱸᱫ ᱠᱩᱥᱜᱚᱲ ᱨᱮ, ᱠᱩᱥᱜᱚᱲ ᱯᱷᱟᱸᱰᱤ ᱨᱮ᱾ ᱠᱩᱥᱜᱚᱲ ᱯᱷᱟᱸᱰᱤ ᱨᱮ ᱮᱢ ᱯᱚᱨᱮ ᱡᱟᱦᱟᱸ ᱪᱟᱞᱟᱣ ᱨᱟᱭᱵᱟᱱᱤᱭᱟ ᱞᱮᱱᱟᱞᱤᱧ ᱛᱷᱟᱱᱟ ᱦᱟᱸᱰᱮ᱾ ᱵᱚᱱ ᱢᱮᱛᱟᱜ ᱠᱟᱱᱟ᱾ ᱦᱳᱭ, ᱚᱸᱰᱮ ᱪᱟᱞᱟᱣ ᱠᱟᱛᱮ ᱞᱤᱧ ᱵᱩᱡᱷᱟᱹᱣ ᱠᱮᱫ ᱜᱮᱭᱟ, ᱮᱱᱠᱷᱟᱱ ᱚᱸᱰᱮ ᱦᱚᱸ ᱠᱚ ᱵᱟᱝᱠᱚ, ᱪᱮᱫ ᱦᱚᱸ ᱵᱟᱠᱚ ᱮᱢ ᱫᱟᱲᱮᱭᱟᱜ ᱞᱤᱧᱟ᱾ ᱢᱮᱛᱟᱞᱤᱧ ᱠᱟᱱᱟ ᱠᱚ, ᱴᱷᱤᱠ ᱜᱮᱭᱟ, ᱨᱤᱯᱳᱨᱴ ᱵᱟᱝ ᱦᱮᱡ ᱟᱠᱟᱱᱟ᱾ ᱟᱹᱵᱤᱱᱟᱜ ᱥᱚᱱᱫᱮᱦ ᱪᱮᱫ ᱛᱟᱦᱮᱱ ᱠᱟᱱᱟ? ᱟᱹᱞᱤᱧᱟᱜ ᱥᱚᱱᱫᱮᱦ ᱛᱟᱦᱮᱱ ᱠᱟᱱᱟ, ᱮᱱᱠᱷᱟᱱ ᱜᱚᱡ ᱟᱠᱟᱫᱮᱭᱟ ᱠᱚ ᱢᱮᱱᱛᱮ᱾ ᱟᱹᱞᱤᱧᱟᱜ ᱦᱚᱴᱚᱜ ᱨᱮᱦᱚᱸ ᱞᱤᱧ ᱧᱮᱞ ᱠᱮᱜᱼᱟ, ᱵᱟᱵᱮᱨ ᱪᱤᱱᱦᱟᱹ ᱵᱟᱨ ᱴᱷᱮᱱ ᱦᱮᱱᱟᱜ ᱟᱠᱟᱜᱼᱟ᱾ ᱟᱨ ᱛᱟᱯᱚᱨᱮ ᱦᱩᱭᱩᱜ ᱠᱟᱱᱟ, ᱢᱳᱵᱟᱭᱤᱞ ᱡᱚᱠᱷᱚᱱᱮ ᱯᱟᱹᱥᱤ ᱠᱟᱱᱟ, ᱵᱟᱝ, ᱵᱟᱝ, ᱜᱚᱝᱠᱮ, ᱱᱚᱣᱟ ᱡᱟᱦᱟᱸ ᱵᱤᱱ ᱞᱟᱹᱭ ᱡᱮ ᱜᱚᱡ ᱟᱠᱟᱫᱮᱭᱟ ᱠᱚ, ᱜᱚᱡ ᱠᱟᱛᱮ ᱠᱚ ᱯᱟᱹᱥᱤ ᱟᱠᱟᱫᱮᱭᱟ, ᱢᱮᱱᱠᱷᱟᱱ ᱚᱱᱟ ᱡᱟᱦᱟᱸ ᱜᱷᱚᱴᱚᱱᱟ ᱧᱮᱞᱚᱜ ᱠᱟᱱ ᱛᱟᱦᱮᱸ, ᱢᱤᱫᱴᱤᱡ ᱫᱟᱨᱮ ᱨᱮ ᱯᱟᱹᱥᱤ ᱠᱟᱱᱟᱭ ᱯᱩᱨᱟᱹ᱾ ᱢᱤᱫ ᱦᱚᱲ ᱪᱤᱠᱟᱹᱛᱮ ᱚᱸᱰᱮ ᱠᱚ ᱯᱟᱹᱥᱤᱭᱮᱭᱟ ᱢᱮᱱᱛᱮ? ᱢᱮᱱᱠᱷᱟᱱ ᱱᱚᱣᱟ ᱯᱟᱹᱥᱤ ᱜᱚᱡ ᱠᱮᱭᱟ ᱠᱚ, ᱢᱮᱱᱠᱷᱟᱱ ᱚᱲᱟᱜ ᱨᱮ ᱠᱚ ᱯᱟᱹᱥᱤ ᱠᱮᱭᱟ ᱦᱩᱛᱠᱟᱹᱢ᱾ ᱢᱤᱫᱴᱤᱡ ᱡᱟᱦᱟᱸ ᱞᱮᱠᱟ ᱜᱟᱡᱟᱲ ᱵᱷᱤᱛᱨᱤ ᱨᱮ ᱪᱟᱞᱟᱣ ᱠᱟᱛᱮ ᱢᱤᱫᱴᱤᱡ ᱫᱟᱨᱮ ᱧᱮᱞᱚᱜ ᱠᱟᱱᱟ, ᱚᱱᱟ ᱫᱟᱨᱮ ᱨᱮ ᱯᱟᱹᱥᱤ ᱜᱚᱡ ᱠᱟᱱᱟ᱾ ᱟᱨ ᱱᱚᱰᱮ ᱵᱤᱱ ᱞᱟᱹᱭᱮᱫᱼᱟ ᱡᱮ ᱯᱟᱹᱥᱤ ᱜᱚᱡ ᱟᱠᱟᱫᱮᱭᱟ ᱠᱚ᱾ ᱜᱚᱡ ᱟᱠᱟᱫ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱟᱹᱞᱤᱧ ᱞᱤᱧ ᱦᱚᱴᱚᱜ ᱨᱮ ᱪᱤᱱᱦᱟᱹ ᱞᱤᱧ ᱧᱮᱞᱮᱜᱼᱟ᱾ ᱦᱚᱴᱚᱜ ᱨᱮ ᱪᱤᱱᱦᱟᱹ ᱢᱤᱫ ᱦᱚᱲ ᱯᱟᱹᱥᱤᱜᱼᱟ, ᱢᱮᱱᱠᱷᱟᱱ ᱢᱤᱫ ᱴᱷᱮᱱ ᱫᱚ ᱪᱤᱱᱦᱟᱹ ᱫᱚ ᱵᱟᱭ ᱛᱟᱦᱮᱱᱟ, ᱵᱟᱨ ᱴᱷᱮᱱ ᱫᱚ ᱪᱤᱱᱦᱟᱹ ᱫᱚ ᱵᱟᱭ ᱛᱟᱦᱮᱱᱟ, ᱮᱱᱠᱷᱟᱱ ᱢᱤᱫ ᱴᱷᱮᱱ ᱪᱤᱱᱦᱟᱹ ᱛᱟᱦᱮᱱᱟ᱾ ᱛᱟᱯᱚᱨᱮ ᱟᱨ ᱠᱟᱴᱟ ᱠᱷᱚᱱᱟᱜ ᱢᱟᱭᱟᱢ ᱡᱚᱨᱚᱜ ᱠᱟᱱ ᱛᱟᱭ ᱛᱟᱦᱮᱸᱫ᱾ ᱛᱟᱯᱚᱨᱮ ᱟᱨ ᱢᱤᱫᱴᱟᱝ ᱡᱩᱫᱤ ᱯᱟᱹᱥᱤᱜᱼᱟ ᱢᱤᱫ ᱦᱚᱲ, ᱮᱱᱠᱷᱟᱱ ᱩᱵ ᱢᱟ ᱱᱤᱦᱟᱹᱛᱤ ᱧᱩᱨᱩᱜ ᱛᱟᱭᱟ, ᱩᱵ ᱢᱟ ᱨᱚᱫ ᱨᱮᱜᱮ ᱦᱮᱱᱟᱜ ᱛᱟᱭᱟ᱾ ᱟᱨ ᱯᱷᱳᱱ ᱟᱡᱟᱜ ᱤᱭᱟᱹᱨᱮ, ᱵᱞᱟᱣᱩᱡᱽ ᱨᱮ ᱥᱚᱜᱮ ᱟᱠᱟᱱᱟ, ᱮᱱᱠᱷᱟᱱ ᱚᱱᱟ ᱵᱞᱟᱣᱩᱡᱽ ᱨᱮ ᱥᱚᱜᱮ ᱨᱮᱜᱮ ᱦᱮᱱᱟᱜᱼᱟ᱾ ᱟᱨ ᱡᱩᱫᱤ ᱢᱤᱫ ᱦᱚᱲ ᱯᱟᱹᱥᱤ ᱜᱩᱡᱩᱜᱼᱟ, ᱮᱱᱠᱷᱟᱱ ᱥᱟᱠᱚᱢ ᱢᱟ ᱵᱟᱭ ᱨᱟᱠᱟᱵ ᱠᱚᱜ ᱛᱟᱭᱟ, ᱥᱟᱠᱚᱢ ᱢᱟ ᱧᱩᱨᱩᱜ ᱛᱟᱭᱟ ᱞᱟᱛᱟᱨ᱾ ᱟᱨ ᱚᱛ ᱨᱮ ᱵᱷᱤᱲᱟᱹᱣ ᱟᱠᱟᱱ ᱛᱟᱭᱟ ᱠᱟᱴᱟ ᱢᱟ᱾ ᱢᱮᱱᱠᱷᱟᱱ ᱵᱟᱝᱟ, ᱱᱚᱣᱟ ᱦᱚᱸ ᱢᱤᱫᱴᱤᱡ ᱪᱮᱫ ᱰᱟᱞ ᱢᱮ ᱠᱩᱪ ᱠᱟᱞᱟ ᱦᱮ ᱞᱮᱠᱟ ᱱᱚᱣᱟ ᱵᱩᱡᱷᱟᱹᱜ ᱠᱟᱱᱟ, ᱡᱟᱦᱟᱸ ᱯᱷᱳᱱ ᱡᱟᱦᱟᱸ ᱫᱚᱛᱚ ᱵᱷᱤᱛᱤᱨ ᱨᱮ ᱢᱮᱱᱟᱜ ᱛᱟᱭᱟ, ᱟᱹᱵᱤᱱ ᱵᱤᱱ ᱞᱟᱹᱭᱮᱫ, ᱚᱱᱟ ᱠᱚ ᱥᱟᱶᱛᱮ ᱡᱟᱸᱜᱟ ᱨᱮ ᱵᱟᱡᱟᱣ ᱠᱟᱱᱟ, ᱡᱟᱦᱟᱸ ᱠᱟᱛᱷᱟ ᱵᱤᱱ ᱞᱟᱹᱭᱮᱫ, ᱱᱚᱣᱟ ᱫᱚ ᱡᱟᱦᱟᱸ ᱯᱷᱤᱲᱤᱭᱟᱹ ᱯᱷᱟᱱᱴᱟ ᱡᱚᱦᱚᱜ ᱯᱟᱞᱮ ᱡᱟᱸᱜᱟ ᱠᱚᱨᱮ ᱡᱟᱦᱟᱸ ᱞᱮᱠᱟ ᱚᱱᱟ ᱫᱟᱨᱮ ᱠᱚᱨᱮ ᱵᱟᱡᱟᱣ ᱠᱟᱱᱟ᱾ ᱚᱱᱟ ᱠᱚ ᱥᱟᱶ ᱥᱟᱶᱛᱮ ᱟᱹᱵᱤᱱ ᱵᱤᱱ ᱞᱟᱹᱭᱟ ᱥᱟᱠᱚᱢ ᱪᱮᱛᱟᱱ ᱥᱮᱱ ᱨᱟᱠᱟᱵ ᱟᱠᱟᱱᱟ, ᱢᱮᱱᱠᱷᱟᱱ ᱱᱚᱣᱟ ᱫᱚ ᱢᱤᱫᱴᱤᱡ ᱟᱹᱰᱤ ᱚᱥᱚᱢᱵᱷᱚᱵ ᱞᱮᱠᱟᱱᱟᱜ ᱠᱟᱛᱷᱟ ᱵᱟᱲᱟᱭᱚᱜ ᱠᱟᱱᱟ᱾ ᱟᱹᱵᱤᱱ ᱱᱚᱣᱟ ᱠᱚ ᱵᱷᱤᱛᱤᱨ ᱨᱮ ᱱᱚᱣᱟ ᱥᱚᱱᱫᱮᱦ ᱫᱚ ᱚᱠᱚᱭ ᱵᱤᱱ ᱥᱚᱱᱫᱮᱦᱮ ᱠᱟᱱᱟ ᱡᱮ ᱱᱩᱠᱩ ᱠᱚ ᱜᱚᱡ ᱟᱠᱟᱫᱮᱭᱟ ᱢᱮᱱᱛᱮ ᱟᱹᱵᱤᱱᱤᱡ ᱢᱮᱥᱨᱟ? ᱟᱫᱚ ᱟᱠᱚᱣᱟᱜ ᱦᱚᱲ ᱜᱮᱞᱤᱧ ᱥᱚᱱᱫᱮᱦᱚ ᱠᱟᱜ, ᱟᱫᱚ ᱦᱟᱸᱜ ᱚᱠᱚᱭ ᱦᱚᱸ ᱵᱟᱝ ᱠᱚ ᱚᱱᱠᱟ ᱦᱚᱸ ᱵᱟᱹᱞᱤᱧ ᱵᱩᱡᱷᱟᱹᱣᱮᱫ ᱠᱚᱣᱟ ᱚᱱᱠᱟ ᱥᱚᱱᱫᱮᱦᱚ᱾ ᱚᱲᱟᱜ ᱦᱚᱲ ᱜᱮ ᱛᱟᱦᱮᱸ ᱠᱟᱱᱟ, ᱮᱱᱠᱷᱟᱱ ᱚᱠᱚᱭ ᱞᱤᱧ ᱥᱚᱱᱫᱮᱦᱚ ᱠᱟᱜ? ᱩᱱᱠᱩ ᱜᱮᱞᱤᱧ ᱥᱚᱱᱫᱮᱦᱚ ᱠᱚᱣᱟ᱾ ᱢᱮᱱᱠᱷᱟᱱ ᱱᱩᱠᱤᱱ ᱢᱟ ᱡᱟᱦᱟᱸ ᱟᱹᱠᱤᱱ ᱥᱩᱠ ᱛᱮ ᱡᱤᱭᱚᱱ ᱜᱮ ᱠᱷᱟᱸᱰᱟᱣᱮᱫ ᱛᱟᱦᱮᱸᱫ, ᱡᱟᱦᱟᱸ ᱟᱯᱮ ᱡᱟᱶᱟᱭ ᱫᱚ ᱚᱱᱟ ᱵᱟᱦᱨᱮ ᱫᱤᱥᱚᱢ ᱠᱟᱹᱢᱤ ᱪᱟᱞᱟᱣ ᱠᱟᱱᱟ, ᱟᱹᱵᱤᱱᱤᱡ ᱢᱮᱥᱨᱟ ᱫᱚ ᱛᱟᱦᱮᱸ ᱞᱮᱱᱟ ᱚᱲᱟᱜ ᱨᱮ, ᱱᱩᱠᱩ ᱢᱟᱠᱚ ᱵᱷᱤᱱᱟᱹ ᱵᱷᱮᱜᱟᱨ ᱞᱮᱱ ᱛᱟᱦᱮᱸᱫ᱾ ᱛᱚ ᱚᱱᱠᱟᱱᱟᱜ ᱪᱮᱫ ᱯᱟᱨᱥᱚᱱᱟᱞ ᱨᱟᱹᱜᱤ ᱪᱮᱫ ᱛᱟᱦᱮᱸ ᱠᱚᱜᱼᱟ? ᱟᱫᱚ ᱚᱱᱠᱟ ᱢᱟ ᱟᱠᱚ ᱵᱷᱤᱛᱤᱨ ᱨᱮ ᱪᱮᱫ ᱛᱟᱦᱮᱸ ᱠᱟᱱᱟ, ᱚᱱᱠᱟ ᱢᱟ ᱵᱟᱹᱞᱤᱧ ᱵᱟᱲᱟᱭ ᱠᱟᱜ, ᱢᱤᱫ ᱫᱤᱱ ᱦᱚᱸ ᱵᱟᱠᱚ ᱫᱩ ᱫᱮᱞᱟ ᱟᱠᱟᱫ ᱞᱮᱭᱟ, ᱩᱱᱟᱹᱜ ᱥᱮᱨᱢᱟ ᱦᱩᱭᱮᱱ ᱜᱮᱭᱟ, ᱮᱱᱠᱷᱟᱱ ᱱᱮᱭᱟᱣ ᱠᱷᱟᱹᱯᱟᱹᱨᱤ ᱢᱟ ᱪᱮᱫ ᱦᱚᱸ ᱵᱟᱠᱚ ᱛᱟᱦᱮᱸ ᱠᱟᱱᱟ᱾ ᱠᱷᱟᱱ ᱫᱚ ᱟᱫᱚ ᱱᱚᱣᱟ ᱵᱷᱤᱛᱤᱨ ᱨᱮ ᱡᱩᱫᱤ ᱱᱮᱭᱟᱣ ᱠᱷᱟᱹᱯᱟᱹᱨᱤ ᱟᱠᱟᱱ ᱛᱮᱠᱚ, ᱚᱱᱠᱟ ᱨᱟᱹᱜᱤ ᱟᱠᱟᱱ ᱛᱮᱠᱚ ᱜᱚᱡ ᱟᱠᱟᱫᱮ ᱜᱮᱪᱚ᱾ ᱛᱤᱱᱟᱹᱜ ᱛᱟᱭ ᱜᱤᱫᱽᱨᱟᱹ? ᱜᱤᱫᱽᱨᱟᱹ ᱵᱟᱨᱭᱟ᱾ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ? ᱠᱚᱲᱟ ᱜᱤᱫᱽᱨᱟᱹ ᱫᱚ ᱦᱩᱰᱤᱧᱟ, ᱠᱩᱲᱤ ᱜᱤᱫᱽᱨᱟᱹ ᱫᱚ ᱢᱟᱨᱟᱝᱟ᱾ ᱢᱮᱱᱠᱷᱟᱱ ᱟᱹᱵᱤᱱᱟᱜ ᱥᱚᱱᱫᱮᱦ ᱡᱟᱦᱟᱸ ᱢᱮᱱᱟᱜᱼᱟ ᱡᱮ ᱩᱱᱠᱩ ᱟᱠᱚᱨᱮᱱ ᱯᱷᱮᱢᱮᱞᱤ ᱨᱮᱱ ᱦᱚᱲ ᱜᱮ ᱱᱩᱭ ᱫᱚᱠᱚ ᱜᱚᱡ ᱠᱟᱛᱮ ᱤᱱᱟᱹ ᱯᱚᱨᱮ ᱫᱚ ᱡᱟᱦᱟᱸ ᱫᱟᱨᱮ ᱨᱮᱠᱚ ᱢᱮᱱᱟᱜᱼᱟ, ᱚᱱᱟ ᱫᱟᱨᱮ ᱠᱚ ᱯᱟᱹᱥᱤ ᱠᱟᱫᱮᱭᱟ ᱤᱱᱟᱹ ᱛᱟᱭᱚᱢ᱾ ᱢᱮᱱᱠᱷᱟᱱ ᱱᱚᱣᱟ ᱡᱟᱦᱟᱸ ᱟᱹᱵᱤᱱ ᱥᱚᱱᱫᱮᱦ ᱜᱷᱮᱨᱩ ᱨᱮᱵᱤᱱ ᱛᱟᱦᱮᱱ ᱠᱟᱱᱟ, ᱛᱚ ᱱᱚᱣᱟ ᱛᱤᱱᱟᱹᱜ ᱥᱚᱛᱭᱟ ᱥᱚᱛᱭᱟ? ᱛᱚ ᱡᱟᱦᱟᱸ ᱥᱟᱭᱮᱱᱴᱤᱯᱷᱤᱠᱮᱥᱚᱱ ᱴᱤᱢ ᱠᱚᱠᱚ ᱪᱟᱞᱟᱣᱟ ᱥᱮ ᱵᱟᱝᱟ ᱱᱚᱣᱟ ᱠᱚ ᱵᱟᱵᱚᱫ ᱛᱮ ᱛᱚᱫᱚᱱᱛᱚ ᱵᱟᱠᱷᱨᱟ? ᱪᱟᱞᱟᱣ ᱞᱮᱱᱟ ᱠᱚ, ᱠᱤᱱᱛᱩ ᱪᱮᱫ ᱦᱚᱸ ᱵᱟᱠᱚ ᱛᱚᱱᱟ ᱜᱷᱚᱱᱟ ᱟᱠᱟᱫ᱾ ᱱᱤᱛ ᱫᱷᱟᱹᱨᱤᱡ ᱥᱟᱭᱮᱱᱴᱤᱯᱷᱤᱠ ᱴᱤᱢ ᱦᱚᱸ ᱨᱤᱯᱳᱨᱴ ᱪᱮᱫ ᱦᱚᱸ ᱵᱟᱠᱚ ᱮᱢ ᱠᱟᱣ ᱞᱮᱭᱟ᱾ ᱢᱮᱱᱠᱷᱟᱱ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱱᱚᱰᱮ ᱯᱟᱞᱴᱚᱱ ᱦᱮᱢᱵᱨᱚᱢ ᱜᱚᱢᱠᱮ ᱛᱟᱹᱠᱤᱱ ᱡᱟᱦᱟᱸ ᱠᱟᱛᱷᱟ ᱠᱤᱱ ᱞᱟᱹᱭ ᱮᱫᱟ, ᱱᱚᱣᱟ ᱠᱚ ᱢᱟᱲᱟᱝ ᱨᱮᱦᱚᱸ ᱟᱹᱰᱤ ᱟᱭᱢᱟ ᱜᱟᱱ ᱠᱮᱥ ᱨᱟᱭᱵᱚᱱᱤᱭᱟ ᱛᱷᱟᱱᱟ ᱨᱮ ᱯᱩᱨᱟᱹ ᱯᱮᱱᱰᱤᱝ ᱠᱟᱛᱮ ᱢᱮᱱᱟᱜᱼᱟ, ᱱᱤᱛ ᱫᱷᱟᱹᱵᱤᱡ ᱛᱮ ᱨᱮᱡᱤᱥᱴᱨᱮᱥᱚᱱ ᱵᱟᱝ ᱦᱩᱭ ᱫᱟᱲᱮ ᱠᱟᱣᱟ᱾ ᱱᱚᱣᱟ ᱡᱟᱦᱟᱸ ᱛᱤᱱᱟᱹᱜ ᱛᱷᱟᱱᱟ ᱜᱮ ᱡᱚᱲᱮᱥᱚᱨ ᱟᱱᱰᱟᱨ ᱛᱮ ᱦᱤᱡᱩᱜ ᱠᱟᱱᱟ, ᱮᱥᱰᱤᱯᱤᱳ ᱫᱚ ᱦᱩᱭᱩᱜ ᱠᱟᱱᱟ ᱡᱚᱲᱮᱥᱚᱨ᱾ ᱨᱟᱭᱵᱚᱱᱤᱭᱟ ᱛᱷᱟᱱᱟ ᱨᱮᱱ ᱡᱟᱦᱟᱸ ᱛᱤᱱᱟᱹᱜ ᱯᱩᱞᱤᱥ ᱯᱨᱚᱥᱟᱥᱚᱱᱤᱠ ᱠᱚ ᱢᱮᱱᱟᱜ ᱠᱚᱣᱟ, ᱪᱮᱫᱟᱜ ᱠᱚ ᱦᱮᱸ ᱦᱩᱞᱟᱹᱜ ᱠᱟᱱᱟ, ᱱᱚᱣᱟ ᱜᱮ ᱵᱟᱝ ᱵᱟᱲᱟᱭᱚᱜ ᱠᱟᱱᱟ᱾ ᱢᱮᱱᱠᱷᱟᱱ ᱟᱹᱰᱤ ᱟᱭᱢᱟ ᱜᱟᱱ ᱟᱹᱫᱤᱵᱟᱹᱥᱤ ᱠᱚᱣᱟᱜ ᱠᱮᱥ ᱯᱩᱨᱟᱹ ᱯᱮᱱᱰᱤᱝ ᱠᱟᱛᱮ ᱢᱮᱱᱟᱜᱼᱟ᱾ ᱪᱮᱫᱟᱜ ᱱᱚᱣᱟ ᱵᱤᱯᱷᱚᱞᱚᱜ ᱠᱟᱱᱟ? ᱛᱚ ᱡᱟᱦᱟᱸ ᱠᱚᱨᱢᱚᱪᱟᱨᱤ ᱠᱚ ᱢᱮᱱᱟᱜ ᱠᱚᱣᱟ, ᱢᱮᱱᱠᱷᱟᱱ ᱚᱸᱰᱮ ᱡᱟᱹᱥᱛᱤ ᱠᱷᱚᱱᱟᱜ ᱡᱟᱹᱥᱛᱤ ᱟᱹᱫᱤᱵᱟᱹᱥᱤ ᱮᱨᱤᱭᱟ ᱠᱟᱱᱟ, ᱟᱹᱫᱤᱵᱟᱹᱥᱤ ᱠᱚᱨᱢᱚᱪᱟᱨᱤ ᱜᱮ ᱡᱟᱹᱥᱛᱤ ᱢᱮᱱᱟᱜ ᱠᱚᱣᱟ᱾ ᱱᱚᱣᱟ ᱠᱚ ᱵᱟᱝ ᱢᱟᱲᱟᱝᱚᱜ ᱨᱮᱱᱟᱜ ᱠᱟᱛᱷᱟ ᱥᱮ ᱱᱚᱣᱟ ᱠᱚ ᱵᱟᱝ ᱴᱷᱤᱠ ᱥᱮ ᱵᱟᱝ ᱛᱚᱫᱚᱱᱛᱚ ᱨᱮᱱᱟᱜ ᱠᱟᱛᱷᱟ, ᱚᱱᱠᱟᱱᱟᱜ ᱪᱮᱫ ᱯᱚᱞᱤᱴᱤᱠᱥ ᱪᱮᱫ ᱞᱮᱠᱟᱱ ᱤᱱᱵᱷᱚᱞᱵᱷ ᱠᱚ ᱢᱮᱱᱟᱜ ᱠᱚᱣᱟ ᱠᱤ? ᱟᱨ ᱱᱚᱣᱟ ᱤᱱᱵᱷᱚᱞᱵᱷ ᱦᱮᱱᱟᱜ ᱠᱚ ᱠᱷᱟᱹᱛᱤᱨ ᱛᱮᱜᱮ ᱱᱚᱣᱟ ᱠᱚ ᱵᱟᱭ ᱦᱩᱭ ᱫᱟᱲᱮᱭᱟᱜ ᱠᱟᱱᱟ᱾ ᱤᱱᱵᱷᱚᱞᱵᱷ ᱵᱟᱠᱚ ᱛᱟᱦᱮᱸ ᱞᱮᱱᱠᱷᱟᱱ ᱢᱟ ᱱᱚᱣᱟ ᱠᱚ ᱟᱨᱟᱢ ᱥᱮ ᱦᱩᱭ ᱠᱚᱜᱼᱟ᱾ ᱥᱟᱭᱮᱱᱴᱤᱯᱷᱤᱠ ᱴᱤᱢ ᱠᱚ ᱦᱮᱡ ᱞᱮᱱᱟ, ᱚᱛᱷᱚᱪᱚ ᱟᱠᱚ ᱪᱮᱫ ᱦᱚᱸ ᱵᱟᱠᱚ ᱛᱚᱱᱟ ᱜᱷᱚᱱᱟ ᱟᱠᱟᱫ ᱱᱤᱛ ᱫᱷᱟᱹᱨᱤᱡ ᱛᱮᱦᱚᱸ᱾ ᱪᱮᱫ ᱠᱚ ᱪᱤᱠᱟᱹᱭᱟ ᱚᱱᱠᱟ ᱫᱚ? ᱡᱟᱦᱟᱸ ᱞᱮᱠᱟ ᱟᱹᱵᱤᱱᱤᱡ ᱡᱮ ᱢᱮᱥᱨᱟ ᱵᱤᱱ ᱡᱟᱶᱟᱭ ᱞᱮᱫᱮᱭᱟ, ᱟᱠᱚᱨᱮᱱ ᱯᱷᱮᱢᱮᱞᱤ ᱠᱚ ᱪᱮᱫ ᱠᱚ ᱪᱤᱠᱟᱹᱭᱟ ᱚᱱᱠᱟ ᱫᱚ? ᱟᱠᱚᱨᱮᱱ ᱯᱷᱮᱢᱮᱞᱤ ᱢᱟ ᱚᱲᱟᱜ ᱨᱮᱠᱚ ᱠᱟᱹᱢᱤ ᱵᱟᱲᱟᱭᱟ, ᱟᱨ ᱦᱚᱧᱦᱟᱨ ᱛᱮᱫ ᱢᱟ ᱰᱨᱟᱭᱵᱷᱟᱨ ᱵᱟᱲᱟᱭᱟ᱾ ᱢᱮᱱᱠᱷᱟᱱ ᱯᱟᱞᱮ ᱱᱚᱣᱟ ᱦᱚᱸ ᱢᱤᱫᱴᱤᱡ ᱥᱚᱱᱫᱮᱦ, ᱱᱚᱣᱟ ᱱᱚᱝᱠᱟ ᱵᱩᱡᱷᱟᱹᱣ ᱜᱚᱫᱚᱜ ᱠᱟᱱᱟ, ᱡᱟᱦᱟᱸ ᱟᱯᱮ ᱡᱟᱶᱟᱭ ᱱᱟᱦᱟᱜ ᱠᱤᱪᱷᱤ ᱜᱟᱱ ᱚᱱᱠᱟ ᱠᱟᱛᱷᱟ ᱦᱟᱱᱟ ᱱᱟᱣᱟ ᱯᱟᱞᱮ ᱞᱟᱹᱭ ᱠᱟᱣᱫᱮᱭᱟ, ᱞᱟᱹᱭ ᱠᱟᱛᱮ ᱯᱷᱳᱱ ᱨᱮ ᱡᱟᱦᱟᱸ ᱞᱮᱠᱟ ᱱᱚᱣᱟ ᱟᱡ ᱪᱮᱫ ᱪᱚᱝ ᱵᱟᱫᱷᱟ ᱧᱟᱢ ᱟᱠᱟᱫ, ᱚᱱᱟ ᱠᱷᱟᱹᱛᱤᱨ ᱛᱮ ᱯᱟᱞᱮ ᱯᱟᱹᱥᱤ ᱜᱚᱡ ᱮᱱᱟ ᱥᱮ ᱚᱱᱠᱟᱱᱟᱜ ᱪᱮᱫ ᱥᱚᱱᱫᱮᱦ ᱠᱚ ᱢᱮᱱᱟᱜᱼᱟ ᱠᱤ? ᱚᱱᱠᱟ ᱪᱮᱫ ᱦᱚᱸ ᱥᱚᱱᱫᱮᱦ ᱵᱟᱹᱱᱩᱜ ᱟᱱᱟ᱾ ᱡᱟᱦᱟᱸᱭ ᱦᱚᱸᱞᱤᱧ ᱵᱟᱨᱮ ᱵᱟᱨᱮᱧ ᱨᱤᱠᱩᱭᱮᱥᱴ ᱟᱠᱟᱫ, ᱠᱩᱞᱤ ᱟᱠᱟᱫᱮᱞᱤᱧ, ᱪᱮᱫ ᱠᱚ ᱯᱟᱪᱮᱫ ᱵᱤᱱ ᱱᱚᱝᱠᱟ ᱵᱤᱱ ᱢᱮᱱ ᱟᱠᱟᱣᱫᱮᱭᱟ? ᱵᱟᱝ, ᱵᱟᱝ, ᱢᱟᱱᱮ ᱪᱮᱫ ᱦᱚᱸ ᱵᱟᱝ, ᱟᱹᱞᱤᱧ ᱜᱮᱞᱤᱧ ᱵᱟᱠᱚ ᱞᱟᱹᱭᱟ, ᱢᱟᱱᱮ ᱠᱩᱢᱵᱽᱲᱩ ᱦᱚᱲ ᱫᱚ ᱥᱟᱹᱨᱤ ᱠᱟᱛᱷᱟ ᱵᱟᱠᱚ ᱞᱟᱹᱭᱟ᱾ ᱠᱟᱛᱷᱟ ᱢᱟ ᱠᱟᱱ ᱜᱮ, ᱮᱱᱠᱷᱟᱱ ᱛᱚᱛᱷᱟᱯᱤ ᱱᱤᱛᱚᱜ ᱟᱞᱮ ᱚᱱᱟᱛᱮ ᱠᱚᱞ ᱨᱮᱠᱚᱨᱰᱤᱝ ᱧᱮᱞ ᱥᱟᱱᱟᱭᱮᱫ ᱞᱤᱧᱟ᱾ ᱠᱚᱞ ᱨᱮᱠᱚᱨᱰᱤᱝ ᱱᱤᱛᱚᱜ ᱫᱚ ᱯᱩᱞᱤᱥ ᱯᱨᱚᱥᱟᱥᱚᱱ ᱱᱤᱛᱚᱜ ᱵᱟᱠᱚ ᱮᱢ ᱫᱟᱲᱮ ᱟᱠᱟᱫ ᱞᱤᱧᱟ᱾ ᱡᱟᱦᱟᱸ ᱚᱱᱟ ᱯᱷᱳᱱ ᱛᱟᱦᱮᱸ ᱞᱮᱱᱟ, ᱚᱱᱟ ᱯᱷᱳᱱ ᱫᱚ ᱱᱤᱛᱚᱜ ᱚᱠᱚᱭ ᱴᱷᱮᱱ ᱢᱮᱱᱟᱜᱼᱟ? ᱱᱤᱛᱚᱜ ᱯᱩᱞᱤᱥ ᱴᱷᱮᱱ ᱟᱠᱚ ᱦᱮᱱᱰ ᱚᱵᱷᱟᱨ ᱟᱠᱟᱫ ᱠᱚ ᱯᱩᱞᱤᱥ᱾ ᱢᱮᱱᱫᱚ ᱚᱠᱚᱭ ᱥᱟᱞᱟᱜ ᱨᱚᱯᱚᱲ ᱨᱮᱱᱟᱜ ᱪᱮᱫ ᱠᱟᱛᱷᱟ, ᱡᱟᱦᱟᱸ ᱪᱮᱫ ᱞᱮᱠᱟ ᱵᱟᱝᱟ, ᱢᱮᱱᱠᱷᱟᱱ ᱥᱟᱭᱵᱟᱨ ᱠᱨᱟᱭᱤᱢ ᱦᱩᱭ ᱫᱟᱲᱮᱭᱟᱜᱼᱟ᱾ ᱠᱨᱤᱥᱱᱟ, ᱱᱚᱣᱟ ᱡᱟᱦᱟᱸ ᱯᱷᱳᱱ ᱨᱮᱠᱚᱨᱰ ᱨᱮᱱᱟᱜ ᱠᱟᱛᱷᱟ ᱡᱩᱫᱤ ᱱᱚᱰᱮ ᱦᱤᱡᱩᱜᱼᱟ, ᱢᱮᱱᱠᱷᱟᱱ ᱥᱟᱭᱵᱟᱨ ᱡᱟᱦᱟᱸ ᱥᱟᱭᱵᱚᱨ ᱯᱩᱞᱤᱥ ᱥᱴᱮᱥᱚᱱ ᱢᱮᱱᱟᱜᱼᱟ, ᱛᱮᱦᱮᱧ ᱩᱱᱠᱩ ᱠᱚᱴᱷᱮᱱ ᱦᱚᱸ ᱱᱚᱣᱟ ᱡᱟᱦᱟᱸ ᱠᱚᱞ ᱨᱮᱠᱚᱨᱰᱤᱝ ᱠᱚ ᱟᱸᱡᱚᱢ ᱠᱚᱣᱟ, ᱢᱮᱱᱠᱷᱟᱱ ᱠᱚᱞ ᱨᱮᱠᱚᱨᱰᱤᱝ ᱵᱟᱝ ᱨᱮᱦᱚᱸ ᱟᱠᱚ ᱠᱚᱣᱟᱜ ᱚᱱᱠᱟᱱᱟᱜ ᱥᱤᱥᱴᱮᱢ ᱢᱮᱱᱟᱜᱼᱟ, ᱚᱱᱟ ᱠᱚᱞ ᱨᱮᱠᱚᱨᱰᱤᱝ ᱦᱚᱸᱠᱚ ᱩᱰᱩᱠ ᱫᱟᱲᱮᱭᱟᱜ ᱠᱮᱭᱟ ᱜᱮᱭᱟ ᱦᱩᱛᱠᱟᱹᱢ᱾ ᱦᱮᱸ, ᱮᱱᱛᱮ ᱠᱷᱟᱱ ᱱᱚᱣᱟ ᱮᱠᱫᱚᱢ ᱥᱟᱹᱨᱤ ᱠᱟᱛᱷᱟ ᱠᱟᱱᱟ᱾ ᱡᱟᱦᱟᱸ ᱞᱮᱠᱟ ᱪᱟᱞᱟᱣᱮᱱ ᱥᱮᱨᱢᱟ, ᱢᱮᱱᱫᱚ 2025 ᱨᱮ ᱡᱟᱦᱟᱸ ᱞᱮᱠᱟ ᱠᱮᱣᱚᱱᱡᱷᱚᱨ ᱨᱮ ᱡᱟᱦᱟᱸ ᱛᱟᱦᱮᱸ ᱠᱟᱱᱟ ᱮᱢᱮᱞᱮ ᱢᱳᱦᱚᱱ ᱪᱚᱨᱚᱬ ᱢᱟᱹᱡᱷᱤ ᱜᱚᱢᱠᱮ ᱛᱟᱹᱠᱤᱱ ᱮᱢᱮᱞᱮ ᱚᱠᱛᱚ ᱠᱤᱱ ᱛᱟᱦᱮᱸ ᱥᱚᱢᱚᱭ ᱡᱟᱦᱟᱸ ᱞᱮᱠᱟ ᱚᱸᱰᱮ ᱢᱤᱫᱴᱟᱝ ᱯᱩᱞᱤᱥᱟᱜ ᱢᱤᱫᱴᱟᱝ ᱫᱚᱢᱚᱱ ᱜᱮ ᱧᱮᱞ ᱞᱮᱱᱟ, ᱥᱤᱫᱷᱟᱹ ᱵᱚᱱ ᱧᱮᱞᱮᱫ ᱠᱚ ᱛᱟᱦᱮᱸᱫ ᱩᱱᱠᱩ ᱯᱩᱞᱤᱥᱟᱜ ᱡᱟᱦᱟᱸ ᱛᱤᱱᱟᱹᱜ ᱜᱮ ᱠᱟᱹᱢᱤ ᱡᱟᱦᱟᱸ ᱞᱮᱠᱟ ᱢᱮᱱᱟᱜ ᱟᱠᱟᱫᱼᱟ, ᱯᱟᱵᱽᱞᱤᱠ ᱠᱚ ᱥᱟᱞᱟᱜ ᱚᱠᱟ ᱞᱮᱠᱟ ᱠᱚ ᱫᱩᱨᱵᱮᱵᱚᱦᱟᱨ ᱠᱟᱫᱟ, ᱟᱨ ᱩᱱᱠᱩ ᱴᱷᱮᱱ ᱴᱷᱤᱠ ᱢᱚᱛ ᱨᱤᱯᱳᱨᱴ ᱫᱚ ᱵᱟᱝ ᱠᱚ ᱮᱢᱟ ᱠᱚᱣᱟ ᱥᱮ ᱱᱚᱝᱠᱟᱱᱟᱜ ᱡᱤᱱᱤᱥ ᱧᱮᱞ ᱞᱮᱱ ᱛᱟᱦᱮᱸᱫ᱾ ᱟᱨ ᱚᱱᱟᱜᱮ ᱡᱟᱦᱟᱸ ᱞᱮᱠᱟ ᱢᱩᱠᱠᱷᱚ ᱢᱚᱱᱛᱨᱤ ᱡᱟᱦᱟᱸ ᱞᱮᱠᱟ ᱵᱮᱱᱟᱣ ᱟᱠᱟᱱᱟ ᱢᱳᱦᱚᱱ ᱪᱚᱨᱚᱬ ᱢᱟᱹᱡᱷᱤ, ᱤᱱᱟᱹ ᱦᱤᱞᱳᱜ ᱠᱷᱚᱱ ᱱᱚᱣᱟ ᱵᱤᱵᱷᱟᱜᱽ ᱨᱮ ᱥᱩᱫᱷᱟᱹᱨ ᱢᱮᱱᱟᱜᱼᱟ ᱥᱮ ᱛᱮᱦᱮᱧ ᱚᱱᱟ ᱠᱚ ᱴᱷᱤᱠ ᱴᱷᱟᱠᱚᱜᱼᱟ ᱢᱮᱱᱛᱮ, ᱛᱷᱚᱲᱟ ᱠᱷᱚᱱ ᱦᱚᱸᱵᱚᱱ ᱧᱮᱞᱮᱫ ᱛᱟᱦᱮᱸᱫ, ᱡᱟᱦᱟᱸ ᱞᱮᱠᱟ ᱯᱮᱯᱟᱨ ᱠᱷᱚᱱ ᱦᱚᱸᱵᱚᱱ ᱧᱮᱞᱮᱫ ᱛᱟᱦᱮᱸᱫ, ᱟᱨ ᱵᱟᱝ ᱛᱮᱦᱮᱧ ᱟᱭᱢᱟ ᱰᱤᱡᱤᱴᱟᱞ ᱢᱤᱰᱤᱭᱟ ᱠᱷᱚᱱ ᱠᱟᱹᱢᱤ ᱦᱚᱨᱟ ᱠᱚ ᱥᱟᱯᱲᱟᱣ ᱱᱚᱝᱠᱟᱱᱟᱜ ᱵᱚᱱ ᱧᱮᱞᱮᱫ ᱛᱟᱦᱮᱸᱫ᱾ ᱛᱚᱵᱮ ᱱᱤᱛᱚᱜ ᱫᱷᱟᱹᱨᱤᱡ ᱛᱮᱦᱚᱸ ᱥᱚᱨᱠᱟᱨ ᱱᱚᱝᱠᱟᱱᱟᱜ ᱪᱮᱛᱟᱱ ᱨᱮᱫᱚ ᱴᱷᱚᱥ ᱠᱟᱹᱢᱤ ᱵᱟᱝ ᱧᱮᱞᱚᱜ ᱠᱟᱱᱟ᱾ ᱟᱹᱫᱤᱵᱟᱹᱥᱤ ᱵᱮᱞᱴ ᱤᱫᱤ ᱠᱟᱛᱮ ᱱᱚᱣᱟ ᱠᱚᱫᱚ ᱱᱮᱜᱽᱞᱤᱡᱮᱱᱥ ᱦᱩᱭᱩᱜ ᱠᱟᱱ ᱞᱮᱠᱟ ᱦᱚᱸ ᱟᱹᱭᱠᱟᱹᱜ ᱠᱟᱱᱟ᱾ ᱦᱩᱭ ᱫᱟᱲᱮᱭᱟᱜᱼᱟ ᱵᱷᱩᱵᱽᱱᱮᱥᱚᱨ ᱨᱮ ᱱᱚᱣᱟ ᱠᱚᱫᱚ ᱵᱟᱝ ᱦᱩᱭᱩᱜᱼᱟ, ᱛᱚᱵᱮ ᱱᱚᱣᱟ ᱠᱚ ᱟᱹᱫᱤᱵᱟᱹᱥᱤ ᱵᱮᱞᱴ ᱠᱟᱱᱟ, ᱚᱱᱟ ᱠᱷᱟᱹᱛᱤᱨ ᱛᱮ ᱱᱚᱣᱟ ᱠᱚ ᱡᱟᱭᱜᱟ ᱨᱮ ᱚᱱᱟ ᱧᱮᱞᱚᱜᱼᱟ ᱡᱮ ᱟᱨ ᱪᱮᱫ ᱠᱚ ᱪᱤᱠᱟᱹ ᱫᱟᱲᱮᱭᱟᱜᱼᱟ ᱟᱹᱫᱤᱵᱟᱹᱥᱤ ᱫᱚ᱾ ᱱᱚᱣᱟ ᱢᱮᱱᱟᱜ ᱟᱠᱟᱫᱟ, ᱱᱚᱣᱟ ᱜᱚᱨᱚᱵᱽ ᱱᱤᱛ ᱫᱷᱟᱹᱵᱤᱡ ᱫᱚ ᱟᱭᱢᱟ ᱨᱚᱠᱚᱢᱟᱜ ᱠᱮᱥ ᱯᱮᱱᱰᱤᱝ ᱱᱤᱛ ᱫᱷᱟᱹᱨᱤᱡ ᱫᱚ ᱟᱹᱰᱤᱜᱟᱱ ᱢᱮᱱᱟᱜ ᱟᱠᱟᱫᱟ, ᱡᱮ ᱚᱠᱟ ᱫᱚ ᱠᱞᱤᱭᱟᱨ ᱵᱟᱠᱚ ᱠᱞᱤᱭᱟᱨ ᱫᱟᱲᱮᱭᱟᱜ ᱠᱟᱱᱟ, ᱚᱱᱠᱟᱱᱟᱜ ᱠᱮᱥ ᱪᱮᱛᱟᱱ ᱠᱮᱥ, ᱯᱮᱱᱰᱤᱝ ᱪᱮᱛᱟᱱ ᱯᱮᱱᱰᱤᱝ ᱢᱮᱱᱟᱜ ᱟᱠᱟᱫᱟ᱾ ᱢᱮᱱᱠᱷᱟᱱ ᱱᱚᱣᱟ ᱠᱚ ᱵᱟᱵᱚᱫ ᱛᱮ ᱜᱟᱯᱟ ᱱᱟᱦᱟᱜ ᱡᱟᱦᱟᱸ ᱱᱩᱠᱤᱱ ᱜᱚᱢᱠᱮ ᱛᱟᱹᱠᱤᱱ ᱥᱟᱶᱛᱮ ᱟᱡᱨᱮᱱ ᱠᱤᱪᱷᱩ ᱜᱟᱱ ᱥᱚᱦᱚᱡᱳᱜᱤ ᱠᱚ ᱪᱟᱞᱟᱜ ᱠᱟᱱᱟ ᱯᱩᱞᱤᱥ ᱥᱴᱮᱥᱚᱱ, ᱛᱚ ᱱᱚᱣᱟ ᱨᱮᱱᱟᱜ ᱡᱟᱦᱟᱸ ᱞᱮᱠᱟ ᱛᱚᱫᱚᱱᱛᱚ ᱵᱟᱠᱷᱨᱟ ᱪᱮᱫ ᱞᱮᱠᱟ ᱯᱩᱞᱤᱥ ᱪᱮᱫ ᱞᱮᱠᱟ ᱢᱟᱲᱟᱝ ᱥᱮᱫ ᱯᱟᱹᱣᱲᱤ ᱞᱟᱦᱟᱭᱟ᱾ ᱢᱮᱱᱠᱷᱟᱱ ᱜᱚᱡ ᱠᱟᱛᱮ ᱢᱤᱫᱴᱤᱡ ᱜᱚᱡ ᱠᱮᱥ ᱠᱟᱱᱟ ᱱᱚᱣᱟ, ᱛᱚ ᱱᱚᱣᱟ 24 ᱜᱷᱚᱱᱴᱟ ᱵᱷᱤᱛᱤᱨ ᱨᱮ ᱡᱟᱦᱟᱸ ᱞᱮᱠᱟ ᱯᱩᱞᱤᱥ ᱛᱚᱫᱚᱱᱛᱚ ᱠᱟᱛᱮ, ᱢᱮᱱᱠᱷᱟᱱ ᱛᱤᱨᱮ ᱯᱟᱹᱥᱤ ᱜᱚᱡ ᱮᱱᱟ ᱩᱱ ᱡᱚᱠᱷᱚᱱ ᱯᱩᱞᱤᱥ ᱯᱨᱚᱥᱟᱥᱚᱱᱤᱠ ᱠᱚ ᱛᱟᱦᱮᱸ ᱞᱮᱱ ᱛᱟᱦᱮᱸᱫ ᱜᱮ᱾ ᱢᱮᱱᱠᱷᱟᱱ ᱱᱤᱛ ᱫᱷᱟᱹᱵᱤᱡ ᱛᱮ ᱡᱟᱦᱟᱸ ᱞᱮᱠᱟ ᱱᱩᱠᱩ ᱱᱮᱭᱟᱭ ᱧᱟᱢ ᱠᱟᱛᱷᱟ, ᱱᱤᱛ ᱫᱷᱟᱹᱵᱤᱡ ᱛᱮ ᱱᱮᱭᱟᱭ ᱵᱟᱝ ᱠᱚ ᱧᱟᱢ ᱫᱟᱲᱮ ᱟᱠᱟᱫᱟ᱾ ᱢᱮᱱᱠᱷᱟᱱ ᱡᱟᱦᱟᱸ ᱱᱚᱣᱟ ᱮᱯᱷᱟᱭᱟᱨ ᱠᱤᱱ ᱮᱢ ᱞᱮᱫ ᱛᱟᱦᱮᱸᱫ, ᱡᱟᱦᱟᱸᱭ ᱠᱩᱲᱤ ᱨᱤᱱᱤᱡ ᱡᱟᱶᱟᱭ, ᱧᱩᱛᱩᱢ ᱛᱟᱭ ᱠᱷᱤᱞᱩ ᱴᱩᱰᱩ, ᱢᱮᱱᱠᱷᱟᱱ 25 ᱛᱟᱹᱨᱤᱠᱷ ᱮᱯᱷᱟᱭᱟᱨ ᱮ ᱮᱢ ᱠᱮᱜᱼᱟ, ᱚᱱᱟ ᱠᱚ ᱥᱟᱶᱛᱮ ᱱᱩᱠᱤᱱ ᱯᱟᱞᱴᱚᱱ ᱦᱮᱢᱵᱨᱚᱢ ᱜᱚᱢᱠᱮ ᱛᱟᱹᱠᱤᱱ ᱦᱚᱸ ᱮᱯᱷᱟᱭᱟᱨ ᱠᱤᱱ ᱮᱢ ᱠᱮᱜᱼᱟ ᱩᱱᱠᱩ ᱧᱩᱛᱩᱢ ᱨᱮ᱾ ᱢᱮᱱᱠᱷᱟᱱ ᱱᱤᱛ ᱫᱷᱟᱹᱵᱤᱡ ᱛᱮ ᱯᱩᱞᱤᱥ ᱱᱚᱣᱟ ᱠᱚ ᱪᱮᱫ ᱦᱚᱸ ᱵᱤᱪᱟᱹᱨ ᱫᱷᱟᱨ ᱛᱮ ᱵᱟᱭ ᱟᱹᱜᱩᱭᱮᱫᱼᱟ᱾ ᱢᱮᱱᱠᱷᱟᱱ ᱪᱮᱫᱟᱜ, ᱪᱮᱫ ᱠᱷᱟᱹᱛᱤᱨ, ᱱᱚᱣᱟ ᱢᱟ ᱟᱹᱰᱤ ᱢᱟᱨᱟᱝ ᱠᱩᱠᱞᱤ ᱠᱟᱱᱟ᱾ ᱛᱚ ᱰᱟᱞ ᱢᱮ ᱠᱩᱪ ᱠᱟᱞᱟ, ᱱᱚᱰᱮ ᱯᱚᱞᱤᱴᱤᱠᱥ ᱵᱚᱞᱚ ᱟᱠᱟᱱᱟ, ᱯᱚᱞᱤᱴᱤᱠᱥ ᱨᱮᱱᱟᱜ ᱠᱤᱪᱷᱩ ᱯᱟᱣᱟᱨ ᱤᱫᱤ ᱠᱟᱛᱮ ᱜᱮ ᱱᱚᱣᱟ ᱱᱚᱝᱠᱟᱱ ᱜᱷᱚᱴᱚᱱᱟ ᱜᱷᱚᱴᱟᱜ ᱠᱟᱱᱟ᱾ ᱢᱮᱱᱠᱷᱟᱱ ᱜᱚᱢᱠᱮ, ᱱᱚᱣᱟ ᱠᱩᱞᱤ ᱥᱟᱱᱟᱧᱟ, ᱛᱤᱨᱮ ᱱᱚᱣᱟ ᱜᱷᱚᱴᱚᱱᱟ ᱜᱷᱚᱴᱟᱣᱮᱱᱟ? ᱛᱚ ᱤᱱᱟᱹ ᱛᱟᱭᱚᱢ ᱢᱟ ᱯᱩᱞᱤᱥ ᱯᱨᱚᱥᱟᱥᱚᱱ ᱟᱹᱵᱤᱱ ᱡᱟᱦᱟᱸ ᱞᱮᱠᱟ ᱮᱯᱷᱟᱭᱟᱨ ᱵᱮᱱ ᱮᱢ ᱠᱮᱜᱼᱟ, ᱟᱯᱮ ᱡᱟᱶᱟᱭ ᱮᱯᱷᱟᱭᱟᱨ ᱮᱢ ᱠᱮᱜᱼᱟ, ᱛᱚ ᱱᱩᱠᱩ ᱠᱚ ᱦᱚᱦᱚᱣᱟᱫ ᱠᱚ ᱛᱟᱦᱮᱸᱫ ᱥᱮ ᱵᱟᱝᱟ ᱛᱷᱟᱱᱟ? ᱱᱩᱠᱩ ᱱᱤᱛ ᱫᱷᱟᱹᱨᱤᱡ ᱵᱟᱝ ᱠᱚ ᱦᱚᱦᱚ ᱟᱠᱟᱫ ᱠᱚᱜᱮᱭᱟ ᱚᱠᱚᱭ ᱦᱚᱸ᱾ ᱱᱤᱛ ᱫᱷᱟᱹᱨᱤᱡ ᱵᱟᱝ ᱠᱚ ᱦᱚᱦᱚ ᱟᱠᱟᱫ ᱠᱚᱣᱟ, ᱟᱹᱞᱤᱧ ᱦᱚᱸ ᱵᱟᱝ ᱠᱚ ᱦᱚᱦᱚ ᱟᱠᱟᱫ ᱞᱤᱧᱟ᱾ ᱟᱹᱞᱤᱧ ᱯᱩᱞᱤᱥ ᱮ ᱢᱮᱱ ᱞᱮᱫ ᱛᱟᱦᱮᱸᱫ, ᱯᱷᱳᱱ ᱠᱟᱛᱮ ᱤᱧ ᱦᱚᱦᱚ ᱟᱵᱮᱱᱟ ᱢᱮᱱᱛᱮ, ᱮᱱᱠᱷᱟᱱ ᱱᱤᱛ ᱫᱷᱟᱹᱨᱤᱡ ᱛᱮ ᱟᱹᱠᱤᱱ ᱪᱮᱫ ᱦᱚᱸ ᱵᱟᱹᱠᱤᱱ, ᱟᱹᱞᱤᱧ ᱜᱮ ᱯᱷᱳᱱ ᱛᱮ ᱟᱨᱦᱚᱸ ᱞᱤᱧ ᱠᱩᱞᱤᱭᱮᱫ ᱠᱤᱱ ᱛᱟᱦᱮᱸᱫ ᱡᱮ ᱠᱷᱚᱡᱚᱜ ᱠᱟᱱᱟ ᱵᱤᱱ? ᱟᱹᱞᱤᱧ ᱥᱚᱛᱭᱟ ᱥᱚᱛᱭᱚ ᱜᱷᱚᱴᱚᱱᱟ ᱞᱤᱧ ᱠᱷᱚᱡᱚᱜ ᱠᱟᱱᱟ, ᱪᱮᱫ ᱪᱤᱠᱟᱹ ᱟᱠᱟᱱ ᱛᱚᱫᱚᱱᱛᱚ ᱱᱮᱭᱟᱭ ᱤᱧ ᱞᱤᱧ ᱧᱟᱢ ᱢᱟ ᱢᱮᱱᱛᱮ᱾ ᱡᱟᱦᱟᱸ ᱞᱮᱠᱟ ᱱᱚᱣᱟ ᱠᱟᱛᱷᱟ ᱯᱮ ᱟᱸᱡᱚᱢᱮᱫ ᱛᱟᱦᱮᱸᱫ, ᱯᱟᱞᱴᱚᱱ ᱦᱮᱢᱵᱨᱚᱢ ᱜᱚᱢᱠᱮ ᱛᱟᱹᱠᱤᱱᱟᱜ ᱠᱟᱛᱷᱟ, ᱟᱹᱠᱤᱱᱤᱡ ᱢᱮᱥᱨᱟ ᱨᱟᱱᱤ ᱴᱩᱰᱩ, ᱡᱟᱦᱟᱸ ᱡᱚᱲᱮᱥᱚᱨ ᱵᱞᱚᱠ ᱮᱨᱤᱭᱟ ᱨᱮᱠᱤᱱ ᱡᱟᱶᱟᱭ ᱞᱮᱱ ᱛᱟᱦᱮᱸᱫ, ᱩᱱᱠᱤᱱ ᱠᱚ ᱯᱟᱹᱥᱤ ᱜᱚᱡ ᱟᱠᱟᱫ ᱠᱤᱱᱟ᱾ ᱛᱮᱦᱮᱧ ᱛᱮ ᱢᱤᱫ ᱪᱟᱸᱫᱚ ᱦᱩᱭᱱᱟ, ᱢᱮᱱᱠᱷᱟᱱ ᱯᱩᱞᱤᱥ ᱯᱨᱚᱥᱟᱥᱚᱱᱤᱠ ᱱᱚᱣᱟ ᱠᱚ ᱵᱟᱵᱚᱫ ᱛᱮ ᱪᱮᱫ ᱦᱚᱸ ᱴᱷᱤᱠ ᱥᱮ ᱵᱟᱭ ᱛᱚᱫᱚᱱᱛᱚ ᱟᱠᱟᱫᱟ᱾ ᱛᱤᱨᱮ ᱯᱟᱹᱥᱤ ᱜᱚᱡ ᱮᱱᱟ, ᱢᱮᱱᱠᱷᱟᱱ ᱯᱩᱞᱤᱥ ᱯᱨᱚᱥᱟᱥᱚᱱᱤᱠ ᱚᱸᱰᱮ ᱥᱮᱴᱮᱨ ᱠᱚ ᱛᱟᱦᱮᱸ ᱞᱮᱱ ᱛᱟᱦᱮᱸᱫ, ᱢᱮᱱᱠᱷᱟᱱ ᱢᱤᱫᱴᱤᱡ ᱦᱚᱲ ᱡᱩᱫᱤ ᱠᱚ ᱯᱟᱹᱥᱤ ᱜᱚᱡ ᱠᱮᱭᱟ, ᱢᱮᱱᱠᱷᱟᱱ ᱫᱚ ᱚᱲᱟᱜ ᱨᱮᱠᱚ ᱯᱟᱹᱥᱤ ᱜᱚᱡ ᱠᱮᱭᱟ, ᱢᱮᱱᱠᱷᱟᱱ ᱱᱚᱣᱟ ᱫᱚ ᱠᱤᱪᱷᱤ ᱥᱚᱲᱚᱡᱚᱱᱛᱨᱚ ᱠᱟᱛᱮ ᱩᱱᱤ ᱚᱲᱟᱜ ᱨᱮ ᱵᱟᱝ ᱠᱚ ᱯᱟᱹᱥᱤ ᱠᱟᱛᱮ ᱪᱟᱞᱟᱣ ᱠᱟᱛᱮ ᱚᱠᱟ ᱫᱟᱨᱮ ᱨᱮᱠᱚ ᱯᱟᱹᱥᱤ ᱜᱚᱡ ᱠᱮᱫᱮᱭᱟ, ᱡᱟᱦᱟᱸ ᱱᱩᱠᱩ ᱠᱚᱣᱟᱜ ᱥᱚᱱᱫᱮᱦᱚ ᱢᱮᱱᱟᱜ ᱛᱟᱠᱚᱣᱟ᱾ ᱟᱨ ᱚᱠᱚᱭ ᱠᱚᱠᱚ ᱥᱚᱱᱫᱮᱦᱚ ᱠᱚ ᱛᱟᱦᱮᱸᱫ, ᱱᱩᱠᱩ ᱠᱚ ᱩᱱᱠᱩ ᱠᱚᱣᱟᱜ ᱧᱩᱛᱩᱢ ᱨᱮ FIR ᱠᱚ ᱮᱢ ᱠᱮᱜᱼᱟ ᱪᱟᱞᱟᱣᱮᱱ 25 ᱛᱟᱹᱨᱤᱠᱷ᱾ ᱢᱮᱱᱠᱷᱟᱱ ᱛᱮᱦᱮᱧ ᱛᱮ ᱢᱤᱫ ᱪᱟᱸᱫᱚ ᱦᱩᱭᱱᱟ, ᱯᱩᱞᱤᱥ ᱯᱨᱚᱥᱟᱥᱚᱱ ᱱᱚᱣᱟ ᱨᱮ ᱵᱤᱯᱷᱚᱞ ᱠᱟᱱᱟ, ᱡᱟᱦᱟᱸᱭ ᱠᱩᱢᱵᱽᱲᱩ ᱠᱚ ᱥᱮ ᱡᱟᱦᱟᱸᱭ ᱢᱚᱰᱟᱨᱟᱨ ᱠᱚ ᱥᱟᱵ ᱠᱚ ᱞᱟᱹᱜᱤᱫ ᱛᱮ᱾ ᱢᱮᱱᱠᱷᱟᱱ ᱱᱚᱣᱟ ᱠᱚ ᱵᱟᱵᱚᱫ ᱛᱮ ᱠᱨᱤᱥᱱᱟ ᱟᱨ ᱪᱮᱫ ᱮᱢ ᱢᱮᱱᱟ? ᱟᱨ ᱡᱟᱦᱟᱸ ᱞᱮᱠᱟ ᱱᱚᱣᱟ ᱮᱠᱫᱚᱢ ᱥᱟᱹᱨᱤ ᱠᱟᱛᱷᱟ ᱠᱟᱱᱟ, ᱱᱚᱣᱟ ᱫᱚ ᱚᱱᱟ ᱠᱷᱟᱹᱛᱤᱨ ᱜᱮ ᱱᱮᱜᱽᱞᱤᱡᱮᱱᱥ ᱧᱮᱞᱚᱜᱼᱟ, ᱪᱮ ᱚᱱᱟ ᱠᱷᱟᱹᱛᱤᱨ ᱜᱮ ᱚᱱᱟ ᱫᱚ ᱧᱮᱞᱚᱜᱼᱟ, ᱡᱮᱦᱮᱛᱩ ᱱᱚᱣᱟ ᱠᱚᱫᱚ ᱟᱹᱫᱤᱵᱟᱹᱥᱤ ᱵᱮᱞᱴ ᱠᱟᱱᱟ, ᱟᱨ ᱟᱹᱫᱤᱵᱟᱹᱥᱤ ᱠᱚᱫᱚ ᱪᱮᱫ ᱠᱚ ᱪᱤᱠᱟᱹ ᱫᱟᱲᱮᱭᱟᱜᱼᱟ? ᱱᱩᱠᱩ ᱱᱟ ᱚᱞᱚᱜ ᱛᱮᱠᱚ ᱢᱟᱲᱟᱝᱟ, ᱱᱟ ᱟᱭᱢᱟ ᱞᱮᱠᱟᱱᱟᱜ ᱠᱟᱹᱣᱰᱤ ᱫᱟᱲᱮ ᱛᱮᱠᱚ ᱠᱮᱴᱮᱡᱟ, ᱢᱮᱱᱠᱷᱟᱱ ᱥᱟᱱᱟᱢ ᱞᱮᱠᱟᱱᱟᱜ ᱛᱮ ᱞᱤᱪᱟᱹᱲ ᱢᱮᱱᱟᱜ ᱠᱚ ᱤᱫᱤ ᱠᱟᱛᱮ ᱜᱮ ᱟᱹᱫᱤᱵᱟᱹᱥᱤ ᱵᱮᱞᱴ ᱨᱮ ᱡᱟᱦᱟᱸ ᱛᱤᱱᱟᱹᱜ ᱜᱮ ᱡᱤᱱᱤᱥ ᱦᱩᱭᱩᱜᱼᱟ, ᱠᱮᱥ ᱦᱩᱭᱩᱜ, ᱢᱟᱢᱞᱟ ᱦᱩᱭᱩᱜᱼᱟ, ᱟᱨ ᱡᱟᱦᱟᱸ ᱛᱤᱱᱟᱹᱜ ᱜᱮ ᱦᱩᱭᱩᱜᱼᱟ, ᱚᱱᱟ ᱠᱚᱫᱚ ᱱᱮᱜᱽᱞᱤᱡᱮᱱᱥ ᱦᱩᱭᱩᱜᱚᱜ ᱜᱮᱭᱟ᱾ ᱟᱨ ᱱᱚᱣᱟ ᱠᱚᱫᱚ ᱱᱚᱝᱠᱟ ᱟᱭᱢᱟ ᱫᱤᱱ ᱠᱷᱚᱱ ᱧᱮᱞ ᱟᱠᱟᱱᱟ, ᱡᱟᱦᱟᱸ ᱞᱮᱠᱟ ᱵᱚᱱ ᱢᱮᱱ ᱜᱚᱫᱟ, ᱟᱹᱭᱤᱱ ᱫᱚ ᱡᱚᱛᱚ ᱦᱚᱲ ᱞᱟᱹᱜᱤᱫ ᱥᱚᱢᱟᱱᱟ, ᱛᱚᱵᱮ ᱱᱚᱣᱟ ᱢᱮᱱ ᱜᱟᱱᱚᱜᱼᱟ, ᱟᱹᱭᱤᱱ ᱫᱚ ᱡᱚᱛᱚ ᱦᱚᱲ ᱞᱟᱹᱜᱤᱫ ᱫᱚ ᱵᱟᱝ ᱜᱮ ᱥᱚᱢᱟᱱᱟ, ᱠᱤᱥᱟᱹᱬ ᱦᱚᱲ ᱞᱟᱹᱜᱤᱫ ᱵᱷᱮᱜᱟᱨ ᱜᱮᱭᱟ, ᱟᱨ ᱨᱮᱸᱜᱮᱡ ᱦᱚᱲ ᱞᱟᱹᱜᱤᱫ ᱫᱚ ᱵᱷᱮᱜᱟᱨ ᱜᱮᱭᱟ᱾ ᱱᱚᱣᱟ ᱵᱷᱤᱰᱤᱭᱳ ᱱᱚᱰᱮ ᱜᱮᱵᱚᱱ ᱛᱷᱩᱠᱟᱹᱢ ᱜᱤᱰᱤ ᱠᱟᱜ ᱠᱟᱱᱟ, ᱡᱟᱦᱟᱸ ᱵᱟᱞᱮ ᱥᱟᱠᱟᱢ ᱥᱟᱶᱛᱮ ᱱᱚᱣᱟ ᱵᱤᱨ ᱵᱟᱦᱟ ᱞᱟᱭᱤᱵᱷ ᱱᱤᱭᱩᱡᱽ᱾ ᱢᱟ ᱛᱚᱵᱮ ᱥᱟᱱᱟᱢ ᱠᱚ ᱡᱚᱦᱟᱨ᱾